ᱟᱫᱚ ᱥᱚᱨᱠᱟᱨ ᱜᱮ ᱵᱟᱭ ᱧᱮᱞ ᱧᱟᱢᱮᱜᱼᱟ ᱱᱚᱛᱮ ᱢᱟ᱾ ᱥᱚᱨᱠᱟᱨ ᱵᱟᱭ ᱧᱮᱞ ᱧᱟᱢᱮᱜᱼᱟ? ᱵᱟᱭ ᱧᱮᱞ ᱧᱟᱢᱮᱜᱼᱟ᱾ ᱡᱟᱹᱥᱛᱤ ᱵᱩᱨᱩ ᱫᱷᱟᱨᱮ ᱨᱮ ᱢᱮᱱᱟᱜ ᱯᱮ ᱛᱮ ᱯᱟᱞᱮ ᱵᱟᱭ ᱧᱮᱞ ᱧᱟᱢᱮᱫ ᱯᱮᱭᱟ? ᱚᱱᱟ ᱫᱚ ᱵᱟᱞᱟᱝ ᱞᱟᱹᱭ ᱫᱟᱲᱮᱭᱟᱜᱼᱟ᱾ ᱡᱟᱹᱥᱛᱤ ᱵᱩᱨᱩ ᱫᱷᱟᱨᱮ ᱨᱮ ᱢᱮᱱᱟᱜ ᱞᱮᱛᱮ ᱥᱮ ᱵᱟᱭ ᱧᱮᱞ ᱧᱟᱢᱮᱫ ᱞᱮᱭᱟ, ᱥᱮ ᱥᱚᱝᱠᱷᱭᱟ ᱜᱮ ᱵᱟᱹᱪᱩᱜ ᱞᱮᱭᱟ, ᱚᱱᱟ ᱫᱚ ᱟᱡ ᱮ ᱵᱩᱡᱽ ᱵᱟᱲᱟᱭᱟ᱾ ᱫᱷᱚᱨᱚ ᱡᱮ ᱱᱤᱛᱚᱜ ᱢᱤᱫᱴᱟᱝ ᱦᱚᱲ ᱥᱮ ᱥᱤᱨᱤᱭᱟᱥ ᱮ ᱨᱩᱣᱟᱹᱭᱮᱱᱟ, ᱩᱱᱤ ᱪᱮᱫ ᱞᱮᱠᱟᱛᱮ ᱯᱮ ᱤᱫᱤᱭᱮᱭᱟ ᱰᱟᱠᱛᱚᱨ ᱠᱷᱟᱱᱟ? ᱟᱫᱚ ᱦᱟᱱᱟ ᱢᱚᱱᱛᱨᱤ ᱥᱚᱲᱚᱠ ᱦᱟᱹᱵᱤᱡ ᱫᱚ ᱜᱚᱜ ᱠᱟᱛᱮ ᱞᱮ ᱤᱫᱤᱭᱮᱭᱟ, ᱵᱟᱠᱷᱟᱱ ᱪᱮᱫ ᱞᱮᱠᱟ ᱨᱮᱞᱮ ᱤᱫᱤᱭᱮᱭᱟ? ᱜᱟᱹᱰᱤ ᱢᱚᱴᱚᱨ ᱵᱟᱝ ᱦᱤᱡᱩᱜᱼᱟ, ᱩᱯᱟᱹᱭᱟᱞᱮ ᱪᱮᱫ? ᱡᱩᱫᱤ ᱜᱟᱹᱰᱤ ᱦᱤᱡᱩᱜ ᱞᱟᱹᱜᱤᱫ ᱠᱷᱟᱱ ᱢᱟ ᱱᱚᱛᱮ ᱡᱟᱭᱜᱟ ᱠᱷᱟᱨᱟᱯ ᱜᱮᱭᱟ᱾ ᱦᱳᱭ᱾ ᱠᱷᱟᱱ ᱫᱚ ᱵᱟᱫᱽᱫᱷᱚ ᱟᱞᱮ ᱜᱚᱜ ᱤᱫᱤ᱾ ᱦᱟᱱᱛᱮ ᱠᱷᱚᱱ ᱚᱱᱠᱟ ᱞᱚᱥᱚᱫ ᱦᱮᱡ ᱟᱠᱟᱱᱟ, ᱦᱟᱸᱰᱮ ᱢᱤᱫᱴᱟᱝ ᱯᱳᱞᱳ ᱨᱟᱹᱯᱩᱫ ᱟᱠᱟᱱᱟ, ᱚᱸᱰᱮ ᱦᱚᱸ ᱥᱟᱭᱠᱮᱞ ᱰᱷᱟᱠᱟ ᱵᱟᱲᱟ ᱛᱮᱜᱮ ᱫᱚᱨᱠᱟᱨ᱾ ᱟᱨ ᱱᱚᱛᱮ ᱦᱚᱸ ᱱᱚᱜᱼᱚᱭ ᱱᱚᱝᱠᱟ ᱠᱟᱫᱟ ᱞᱚᱥᱚᱫ ᱢᱚᱥᱚᱫ ᱨᱮ ᱯᱟᱨᱚᱢ᱾ ᱱᱚᱝᱠᱟ ᱞᱚᱥᱚᱫ ᱟᱠᱟᱱᱟ, ᱡᱮᱢᱚᱱ ᱢᱤᱫᱴᱮᱱ ᱜᱟᱱ ᱠᱟᱨ ᱠᱤ ᱡᱟᱦᱟᱱ ᱜᱟᱹᱰᱤ ᱪᱮᱫ ᱦᱚᱸ ᱵᱟᱝ ᱵᱚᱞᱚᱱᱟ᱾ ᱪᱮᱫ ᱦᱚᱸ ᱵᱟᱝ ᱵᱚᱞᱚᱱᱟ᱾ ᱠᱮᱵᱚᱞ ᱥᱟᱭᱠᱮᱞ᱾ ᱚᱴᱳ ᱦᱚᱸ ᱵᱟᱝ ᱪᱟᱞᱟᱜᱼᱟ᱾ ᱚᱴᱳ ᱦᱚᱸ ᱵᱟᱝ ᱪᱟᱞᱟᱜᱼᱟ᱾ ᱡᱟᱦᱟᱸ ᱵᱟᱭᱤᱠ ᱮ ᱪᱟᱞᱟᱜᱼᱟ, ᱟᱹᱰᱤ ᱠᱚᱥᱴᱚ ᱪᱟᱞᱟᱜᱼᱟ᱾ ᱟᱹᱰᱤ ᱠᱚᱥᱴᱚ ᱪᱟᱞᱟᱜᱼᱟ᱾ ᱦᱮᱸ᱾ ᱱᱚᱜᱼᱚ ᱱᱚᱝᱠᱟᱱ ᱦᱚᱨ ᱨᱮᱯᱮ ᱦᱤᱡᱩᱜ ᱥᱮᱱᱚᱜ ᱠᱟᱱᱟ ᱵᱟᱹᱵᱩ, ᱦᱮᱸ? ᱟᱨ ᱛᱤᱱᱟᱹᱜ ᱠᱚᱥᱴᱚ ᱵᱩᱡᱷᱟᱹᱜ ᱠᱟᱱᱟ? ᱟᱹᱰᱤ ᱢᱩᱥᱠᱤᱞ ᱜᱮ ᱟᱫᱚ᱾ ᱟᱹᱰᱤ ᱢᱩᱥᱠᱤᱞ ᱜᱮ᱾ ᱟᱹᱵᱤᱱ ᱪᱮᱫ ᱵᱤᱱ ᱞᱟᱹᱭᱟ? ᱥᱚᱨᱠᱟᱨ ᱪᱮᱫ ᱵᱤᱱ ᱞᱟᱹᱭᱟ? ᱟᱹᱞᱤᱧ ᱞᱤᱧ ᱞᱟᱹᱭᱟ ᱥᱚᱨᱠᱟᱨ ᱱᱚᱣᱟ ᱜᱮ ᱢᱮᱫ ᱞᱩᱛᱩᱨᱟᱜ ᱢᱟ, ᱟᱫᱚ ᱟᱹᱰᱤᱜᱟᱱ ᱞᱮ ᱦᱚᱭᱨᱟᱱᱚᱜ ᱠᱟᱱᱟ ᱥᱮ ᱵᱟᱨᱭᱟ ᱯᱮᱭᱟ ᱴᱚᱞᱟ ᱨᱮᱱ᱾ ᱚᱱᱟ ᱜᱮ ᱠᱚᱭᱚᱜ ᱵᱟᱲᱟᱜ ᱠᱷᱟᱱ ᱦᱩᱱᱟᱹᱝ ᱠᱟᱹᱴᱤᱡ ᱠᱤᱪᱷᱤ ᱠᱟᱹᱢᱤ ᱠᱚᱭ ᱟᱜᱟᱣ ᱧᱚᱜ ᱞᱮᱠᱷᱟᱱ ᱱᱚᱣᱟ ᱠᱟᱹᱢᱤ ᱠᱚ ᱟᱞᱮ ᱦᱚᱸ ᱩᱱᱟᱹᱜ ᱵᱟᱞᱮ ᱦᱚᱭᱨᱟᱱᱚᱜᱼᱟ᱾ ᱱᱚᱣᱟ ᱜᱮ ᱧᱮᱞ ᱵᱤᱱ, ᱱᱚᱣᱟ ᱥᱚᱲᱚᱠ ᱢᱟᱱᱮ ᱱᱚᱝᱠᱟ ᱠᱷᱟᱨᱟᱯ ᱟᱠᱟᱱᱟ, ᱡᱟᱦᱟᱸ ᱯᱷᱚᱲᱚ ᱨᱮ ᱥᱟᱭᱠᱮᱞ ᱠᱚ ᱜᱟᱹᱰᱤ ᱠᱚᱢᱟ ᱫᱩᱥᱨᱟᱹ ᱠᱟᱛᱷᱟ, ᱱᱚᱜᱼᱚ ᱱᱚᱣᱟ ᱡᱮ ᱟᱵᱚ ᱛᱟᱲᱟᱢ ᱦᱚᱲ ᱦᱚᱸ ᱟᱹᱰᱤ ᱮᱴᱠᱮᱴᱚᱬᱮ ᱵᱩᱡᱷᱟᱹᱜ ᱠᱟᱱᱟ᱾ ᱱᱚᱜᱼᱚ ᱱᱚᱣᱟ ᱫᱟᱜ ᱥᱤᱡᱤᱱ ᱨᱮ ᱱᱚᱜᱼᱚ ᱱᱚᱝᱠᱟ ᱛᱮ ᱢᱟᱱᱮ ᱧᱮᱞ ᱞᱮᱠᱷᱟᱱ ᱫᱚ ᱟᱹᱰᱤ ᱠᱷᱟᱨᱟᱯ ᱵᱩᱡᱷᱟᱹᱜ ᱠᱟᱱᱟ, ᱛᱟᱲᱟᱢ ᱦᱚᱸ ᱵᱟᱝ ᱥᱟᱱᱟᱢᱟ, ᱚᱱᱠᱟ ᱞᱚᱥᱚᱫ ᱟᱠᱟᱱᱟ᱾ ᱥᱚᱨᱠᱟᱨ ᱴᱷᱮᱱ ᱱᱤᱱᱟᱹᱜ ᱜᱮᱞᱤᱧ ᱱᱮᱦᱚᱨᱚᱜ ᱠᱟᱱᱟ, ᱥᱚᱨᱠᱟᱨ ᱟᱹᱰᱤ ᱞᱚᱜᱚᱱ ᱟᱨ ᱞᱚᱜᱚᱱ ᱜᱮ ᱱᱚᱣᱟ ᱥᱚᱲᱚᱠ ᱨᱮᱭᱟᱜ ᱪᱮᱫ ᱞᱮᱠᱟᱨᱮ ᱢᱤᱫᱴᱟᱝ ᱵᱷᱟᱹᱞᱟᱹᱭ ᱞᱟᱹᱜᱤᱫ ᱮ ᱪᱤᱱᱛᱟᱹᱭᱟ, ᱟᱡ ᱦᱚᱸ ᱠᱟᱹᱴᱤᱡ ᱦᱚᱨ ᱰᱟᱦᱟᱨ ᱠᱟᱹᱴᱤᱡ ᱮ ᱵᱮᱱᱟᱣ ᱧᱚᱜ ᱞᱮᱠᱷᱟᱱ ᱪᱤᱠᱟᱹᱲ ᱧᱚᱜ ᱥᱟᱺᱦᱤᱡ ᱟᱞᱮ ᱱᱚᱣᱟ ᱴᱚᱞᱟ ᱯᱟᱲᱟ ᱠᱚᱨᱮᱱ ᱦᱚᱲ ᱟᱹᱰᱤ ᱜᱟᱱ ᱞᱮ ᱩᱯᱚᱠᱨᱤᱛᱚᱜᱼᱟ᱾ ᱚᱱᱟ ᱥᱟᱶᱛᱮ ᱡᱟᱦᱟᱸᱭ ᱜᱮ ᱵᱟᱦᱨᱮ ᱠᱚᱨᱮᱱ ᱠᱚ ᱦᱤᱡᱩᱜ ᱠᱟᱱᱟ, ᱩᱱᱠᱩ ᱠᱚᱦᱚᱸ ᱱᱟᱭ ᱵᱟᱲᱮ ᱱᱟᱯᱟᱭ ᱵᱟᱲᱮ ᱠᱚ ᱦᱤᱡᱩᱜ ᱥᱮᱱᱚᱜ ᱫᱟᱲᱮᱭᱟᱜᱼᱟ ᱢᱮᱱᱛᱮ ᱟᱹᱞᱤᱧ ᱥᱚᱨᱠᱟᱨ ᱴᱷᱮᱱ ᱞᱤᱧ ᱨᱟᱜᱚᱜ ᱠᱟᱱᱟ᱾ ᱟᱨ ᱱᱚᱰᱮ ᱱᱚᱣᱟ ᱡᱟᱦᱟᱸ ᱞᱮᱠᱟᱨᱮ ᱥᱚᱨᱠᱟᱨᱮ ᱱᱚᱣᱟ ᱟᱞᱮ ᱢᱚᱨᱟᱢᱚᱛᱤ ᱟᱞᱮ ᱢᱟ, ᱱᱤᱦᱟᱹᱛᱤ ᱱᱟᱣᱟ ᱥᱚᱲᱚᱠ ᱢᱤᱫᱴᱮᱱ ᱵᱮᱱᱟᱣ ᱟᱞᱮ ᱢᱟ᱾ ᱥᱟᱱᱟᱢ ᱠᱚ ᱡᱚᱦᱟᱨ ᱜᱮ ᱛᱟᱵᱚ, ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱮᱦᱮᱧ ᱫᱚ ᱢᱤᱫᱴᱟᱝ ᱱᱚᱝᱠᱟᱱ ᱟᱹᱛᱩ ᱵᱤᱥᱚᱭ ᱛᱮ ᱢᱤᱫᱴᱟᱝ ᱵᱷᱤᱰᱤᱭᱳ ᱵᱮᱱᱟᱣ ᱦᱩᱭᱩᱜ ᱠᱟᱱᱟ, ᱡᱟᱦᱟᱸ ᱟᱹᱛᱩ ᱫᱚ ᱟᱞᱮᱭᱟᱜ ᱡᱤᱯᱤ ᱨᱮᱜᱮ ᱯᱟᱲᱟᱜ ᱠᱟᱱᱟ᱾ ᱟᱨ ᱟᱞᱮᱭᱟᱜ ᱡᱤᱯᱤ ᱦᱩᱭᱩᱜ ᱠᱟᱱᱟ ᱠᱩᱱᱰᱟᱵᱟᱭ᱾ ᱟᱨ ᱠᱩᱱᱰᱟᱵᱟᱭ ᱡᱤᱯᱤ ᱨᱮᱜᱮ ᱢᱤᱫᱴᱟᱝ ᱩᱯᱚᱨ ᱛᱟᱞᱰᱤᱦᱟ ᱢᱮᱱᱛᱮ ᱢᱤᱫᱴᱟᱝ ᱟᱹᱛᱩ ᱢᱮᱱᱟᱜᱼᱟ, ᱩᱯᱚᱨ ᱛᱟᱞᱰᱤᱦᱟ ᱢᱮᱱᱛᱮ ᱟᱹᱛᱩ ᱢᱮᱱᱟᱜᱼᱟ᱾ ᱟᱨ ᱩᱯᱚᱨ ᱛᱟᱞᱰᱤᱦᱟ ᱢᱮᱱ ᱠᱟᱛᱮ ᱢᱟ ᱵᱟᱯᱮ ᱵᱩᱡᱷᱟᱹᱣᱟ ᱱᱟᱜ, ᱛᱚ ᱵᱟᱞᱢᱟ, ᱥᱤᱫᱷᱟᱹ ᱥᱚᱲᱚᱠ ᱵᱟᱞᱢᱟ ᱠᱷᱟᱱ ᱫᱚ ᱟᱹᱰᱤ ᱞᱚᱜᱚᱱ ᱯᱮ ᱵᱩᱡᱷᱟᱹᱣᱟ᱾ ᱛᱚ ᱵᱟᱞᱢᱟ ᱟᱹᱛᱩ ᱢᱤᱫᱴᱟᱝ ᱟᱹᱛᱩ ᱢᱮᱱᱟᱜᱼᱟ, ᱡᱟᱦᱟᱸ ᱫᱚ ᱢᱤᱫᱴᱟᱝ ᱜᱟᱰᱟ ᱯᱟᱨᱚᱢ ᱠᱟᱛᱮ ᱮᱱᱟᱝ ᱚᱱᱟ ᱟᱹᱛᱩ ᱧᱟᱢᱚᱜᱼᱟ᱾ ᱟᱨ ᱚᱱᱟ ᱜᱟᱰᱟ ᱫᱚ ᱦᱩᱭᱩᱜ ᱠᱟᱱᱟ ᱫᱮᱣ ᱜᱟᱰᱟ᱾ ᱟᱨ ᱱᱤᱛᱚᱜ ᱢᱟ ᱡᱟᱹᱯᱩᱫ ᱫᱤᱱ ᱠᱟᱱᱟ, ᱛᱚ ᱚᱱᱟ ᱫᱮᱣ ᱜᱟᱰᱟ ᱟᱹᱰᱤ ᱥᱚᱠᱛᱚ ᱵᱟᱱ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱣᱟ ᱠᱚ, ᱚᱱᱟ ᱜᱟᱰᱟ ᱵᱟᱞᱢᱟ, ᱡᱟᱦᱟᱸ ᱨᱮᱢ ᱯᱟᱨᱚᱢᱚᱜᱼᱟ ᱵᱟᱞᱢᱟ ᱟᱹᱛᱩ, ᱚᱱᱟ ᱫᱚ ᱦᱟᱱᱟ ᱢᱟ ᱪᱮᱛᱟᱱ ᱥᱮᱫ ᱨᱮ, ᱟᱹᱰᱤ ᱪᱮᱛᱟᱱ ᱥᱮᱫ ᱨᱮ ᱯᱟᱲᱟᱜᱼᱟ᱾ ᱟᱨ ᱛᱚ ᱚᱸᱰᱮ ᱜᱮ ᱱᱟᱦᱟᱜ ᱛᱚ ᱱᱤᱛᱚᱜ ᱱᱚᱝᱠᱟ ᱠᱟᱱᱟ, ᱱᱚᱣᱟ ᱡᱟᱹᱯᱩᱫ ᱨᱮ ᱵᱟᱞᱢᱟ ᱟᱹᱛᱩ ᱦᱚᱲ ᱱᱩᱱᱟᱹᱝ ᱚᱥᱩᱵᱤᱫᱷᱟ ᱨᱮ ᱢᱮᱱᱟᱜ ᱠᱚᱣᱟ᱾ ᱢᱟᱱᱮ ᱚᱥᱩᱵᱤᱫᱷᱟ ᱢᱟᱱᱮ ᱫᱚ ᱱᱚᱣᱟ ᱠᱟᱱᱟ ᱡᱮ ᱱᱤᱛ ᱢᱟ ᱜᱟᱰᱟ ᱵᱟᱱ ᱟᱠᱟᱱᱟ, ᱜᱟᱰᱟ ᱯᱟᱨᱚᱢ ᱠᱟᱛᱮ ᱢᱟ ᱵᱟᱠᱚ ᱦᱮᱡ ᱥᱮᱱ ᱫᱟᱲᱮᱭᱟᱜ ᱠᱟᱱᱟ᱾ ᱡᱟᱦᱟᱸ ᱥᱮᱫ ᱞᱮᱠᱟᱛᱮ ᱢᱤᱫᱴᱟᱝ ᱵᱟᱭᱯᱟᱥ ᱛᱟᱦᱮᱸ ᱠᱟᱱᱟ, ᱟᱨ ᱚᱱᱟ ᱵᱟᱭᱯᱟᱥ ᱦᱚᱨ ᱛᱮᱜᱮ ᱠᱚ ᱦᱤᱡᱩᱜ ᱥᱮᱱᱚᱜ ᱠᱟᱱᱟ, ᱟᱨ ᱚᱱᱟ ᱵᱟᱭᱯᱟᱥ ᱟᱨᱦᱚᱸ ᱩᱱᱟᱹᱝ ᱠᱷᱟᱨᱟᱯ ᱟᱠᱟᱱᱟ, ᱩᱱᱟᱹᱝ ᱠᱷᱟᱨᱟᱯ ᱟᱠᱟᱱᱟ᱾ ᱚᱱᱟᱜᱤᱧ ᱫᱮᱠᱷᱟᱣ ᱟᱯᱮ ᱠᱟᱱ ᱛᱟᱵᱚᱱᱟ ᱥᱟᱹᱨᱤ ᱥᱮ ᱠᱷᱟᱹᱞᱤ, ᱛᱤᱱ ᱯᱚᱵᱟ ᱠᱷᱟᱨᱟᱯ ᱟᱠᱟᱱᱟ ᱟᱨ ᱛᱤᱱᱟᱹᱝ ᱚᱥᱩᱵᱤᱫᱷᱟᱹ ᱟᱠᱚ ᱠᱚ ᱥᱟᱢᱱᱟᱭᱮᱜᱼᱟ᱾ ᱠᱷᱟᱹᱞᱤ ᱵᱟᱞᱢᱟ ᱟᱹᱛᱩ ᱫᱚ ᱵᱟᱝᱟ, ᱚᱱᱟ ᱥᱟᱶᱛᱮ ᱯᱟᱲᱟᱜ ᱠᱟᱱᱟ ᱟᱨ ᱢᱤᱫᱴᱟᱝ ᱚᱲᱢᱟᱡ ᱴᱚᱞᱟ ᱟᱹᱛᱩ᱾ ᱚᱲᱢᱟᱡ ᱴᱚᱞᱟ ᱨᱮᱭᱟᱜ ᱡᱤᱯᱤ ᱦᱩᱭᱩᱜ ᱠᱟᱱᱟ ᱵᱚᱲᱠᱷᱚᱢᱚᱱ᱾ ᱚᱱᱮ ᱚᱱᱠᱟ ᱵᱟᱨᱭᱟ ᱟᱹᱛᱩ ᱢᱟᱱᱮ ᱟᱹᱰᱤ ᱯᱨᱚᱵᱞᱮᱢ ᱨᱮ ᱢᱮᱱᱟᱜ ᱠᱤᱱᱟ ᱱᱚᱣᱟ ᱠᱮᱵᱚᱞ ᱱᱚᱣᱟ ᱡᱟᱹᱯᱩᱫ ᱫᱤᱱ ᱵᱟᱠᱷᱨᱟ᱾ ᱥᱟᱭᱠᱮᱞ ᱠᱤ ᱢᱚᱴᱚᱨ ᱥᱟᱭᱠᱮᱞ ᱪᱟᱞᱟᱜ ᱦᱚᱸ ᱟᱹᱰᱤ ᱠᱚᱥᱴᱚ ᱜᱮᱭᱟ᱾ ᱛᱚ ᱤᱧ ᱚᱱᱟ ᱠᱚᱧ ᱫᱮᱠᱷᱟᱣ ᱟᱯᱮ ᱛᱟᱵᱚᱱᱟ᱾ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱚᱠᱚᱭ ᱠᱚ ᱡᱩᱫᱤ ᱱᱤᱛ ᱫᱷᱟᱹᱨᱤᱡ ᱛᱮ ᱵᱷᱤᱰᱤᱭᱳ ᱵᱟᱯᱮ ᱞᱟᱭᱤᱠ ᱟᱠᱟᱫ, ᱵᱷᱤᱰᱤᱭᱳ ᱞᱟᱭᱤᱠ ᱠᱟᱜ ᱛᱟᱵᱚᱱ ᱯᱮ᱾ ᱟᱨ ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱠᱷᱟᱱ ᱛᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱪᱚᱞᱚ ᱵᱚ ᱪᱟᱞᱟᱣ ᱞᱮᱱ ᱜᱮᱵᱚ ᱚᱠᱟ ᱞᱮᱠᱟ ᱚᱱᱟ ᱦᱚᱨ ᱯᱨᱚᱵᱞᱮᱢ ᱟᱠᱟᱱᱟ᱾ ᱵᱚᱭᱦᱟ ᱠᱚ, ᱱᱤᱛᱚᱜ ᱥᱮᱴᱮᱨ ᱦᱩᱭᱱᱟ ᱢᱟᱱᱤᱠᱯᱩᱨ᱾ ᱟᱨ ᱵᱟᱞᱢᱟ ᱟᱹᱛᱩ ᱪᱟᱞᱟᱜ ᱞᱟᱹᱜᱤᱫ ᱠᱷᱟᱱ ᱫᱚ ᱱᱚᱣᱟ ᱢᱟᱱᱤᱠᱯᱩᱨ ᱠᱷᱚᱱ ᱜᱮ ᱢᱤᱫᱴᱟᱝ ᱦᱚᱨ ᱨᱟᱠᱟᱵ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱚᱣᱟ ᱦᱚᱨ ᱛᱮᱢ ᱪᱟᱞᱟᱣ ᱞᱮᱱᱠᱷᱟᱱ ᱫᱚ ᱵᱟᱞᱢᱟ ᱟᱹᱛᱩᱢ ᱥᱮᱴᱮᱨᱚᱜᱼᱟ᱾ ᱟᱨ ᱚᱲᱢᱚᱡ ᱴᱚᱞᱟ ᱟᱹᱛᱩ ᱦᱚᱸ ᱱᱚᱣᱟ ᱦᱚᱨ ᱛᱮᱜᱮᱢ ᱪᱟᱞᱟᱣ ᱞᱮᱱᱠᱷᱟᱱ ᱥᱮᱴᱮᱨᱚᱜᱼᱟ᱾ ᱛᱚ ᱦᱚᱨ ᱨᱮᱭᱟᱜ ᱚᱵᱚᱥᱛᱟ ᱧᱮᱞ ᱛᱟᱵᱚᱱ ᱯᱮ, ᱱᱚᱜᱼᱚ ᱱᱚᱝᱠᱟ ᱯᱩᱨᱟᱹ ᱠᱷᱟᱞᱚ ᱟᱠᱟᱱᱟ, ᱪᱤᱠᱟᱹ ᱟᱠᱟᱱᱟ, ᱯᱩᱨᱟᱹ ᱦᱚᱨ ᱯᱩᱨᱟᱹ ᱱᱚᱜᱼᱚᱭ ᱨᱟᱹᱯᱩᱫ ᱩᱛᱟᱹᱨ ᱟᱠᱟᱱᱟ᱾ ᱦᱤᱡᱩᱜ ᱢᱮ᱾ ᱱᱚᱜᱼᱚ ᱱᱚᱝᱠᱟ ᱦᱚᱨ ᱯᱩᱨᱟᱹ ᱨᱟᱹᱯᱩᱫ ᱟᱠᱟᱱᱟ, ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱤᱛᱚᱜ ᱦᱟᱸᱜ ᱞᱤᱧ ᱪᱟᱞᱟᱜ ᱠᱟᱱᱟᱞᱤᱧ ᱢᱟᱲᱟᱝ ᱥᱮᱫ, ᱟᱨᱦᱚᱸ ᱛᱤᱱ ᱦᱚᱨ ᱠᱷᱟᱨᱟᱯ ᱟᱠᱟᱱᱟ ᱚᱱᱟ ᱠᱚᱧ ᱫᱮᱠᱷᱟᱣ ᱟᱯᱮ ᱠᱟᱱ ᱛᱟᱵᱚᱱᱟ᱾ ᱵᱚᱭᱦᱟ ᱠᱚ, ᱱᱤᱛᱚᱜ ᱥᱮᱴᱮᱨ ᱦᱩᱭᱱᱟ ᱟᱨ ᱢᱤᱫᱴᱮᱱ ᱡᱟᱭᱜᱟ, ᱟᱨ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟ ᱦᱚᱨ ᱨᱮᱭᱟᱜ ᱚᱵᱚᱥᱛᱟ ᱢᱮᱱᱟᱜᱼᱟ᱾ ᱟᱨ ᱯᱩᱨᱟᱹ ᱢᱟᱱᱮ ᱦᱚᱨ ᱛᱟᱞᱟ ᱛᱟᱞᱟᱛᱮ ᱯᱩᱨᱟᱹ ᱪᱮᱫ ᱤᱧ ᱞᱟᱹᱭᱟ, ᱯᱩᱨᱟᱹ ᱠᱮᱱᱟᱞ ᱜᱮ ᱵᱮᱱᱟᱣ ᱟᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱢᱟᱱᱮ ᱥᱟᱭᱠᱮᱞ, ᱢᱚᱴᱚᱨ ᱥᱟᱭᱠᱮᱞ ᱡᱚᱛᱚ ᱱᱚᱜᱼᱚ ᱱᱚᱣᱟ ᱞᱮᱸᱜᱟ ᱥᱟᱭᱤᱰ ᱛᱮᱜᱮ ᱠᱚ ᱦᱤᱡᱩᱜ ᱠᱟᱱᱟ ᱠᱚ᱾ ᱢᱚᱴᱚᱨ ᱥᱟᱭᱠᱮᱞ ᱠᱚ ᱟᱨᱟᱢ ᱥᱮ ᱱᱚᱝᱠᱟᱛᱮ ᱨᱟᱠᱟᱵ ᱫᱟᱲᱮᱭᱟᱜᱼᱟ, ᱠᱚᱥᱴᱚ ᱢᱚᱥᱴᱚ᱾ ᱵᱟᱴ ᱡᱩᱫᱤ ᱢᱤᱫᱴᱮᱱ ᱜᱟᱱ ᱯᱷᱳᱨ ᱦᱩᱭᱞᱟᱨ ᱦᱤᱡᱩᱜᱼᱟ, ᱩᱱᱤ ᱫᱚ ᱱᱚᱰᱮ ᱵᱟᱭ ᱯᱟᱨᱚᱢ ᱫᱟᱲᱮᱭᱟᱜᱼᱟ, ᱱᱚᱰᱮ ᱜᱮ ᱯᱩᱨᱟᱹᱭ ᱯᱷᱟᱥᱟᱣ ᱩᱛᱟᱹᱨᱚᱜᱼᱟ᱾ ᱛᱚ ᱧᱮᱞ ᱫᱟᱲᱮᱭᱟᱜ ᱠᱟᱱᱟ ᱱᱚᱜᱼᱚᱭ ᱱᱚᱝᱠᱟ ᱚᱵᱚᱥᱛᱟ ᱢᱮᱱᱟᱜᱼᱟ ᱦᱚᱨ ᱨᱮᱭᱟᱜ᱾ ᱮᱭ ᱦᱩᱯᱠᱟᱹ ᱡᱩᱫᱤ ᱢᱤᱫᱴᱟᱝ ᱟᱹᱛᱩ ᱨᱮ ᱢᱤᱫ ᱦᱚᱲ ᱨᱩᱣᱟᱹ ᱦᱟᱹᱥᱩᱭᱮᱱᱟᱭ, ᱛᱟᱦᱚᱞᱮ ᱠᱷᱟᱱ ᱩᱱᱤ ᱞᱟᱹᱜᱤᱫ ᱛᱮ ᱢᱤᱫᱴᱟᱝ 108 ᱜᱟᱹᱰᱤ ᱦᱚᱸ ᱟᱡᱟᱜ ᱡᱟᱭᱜᱟ ᱫᱷᱟᱹᱨᱤᱡ ᱵᱟᱭ ᱥᱮᱴᱮᱨ ᱫᱟᱲᱮᱭᱟᱜᱼᱟ᱾ ᱚ, ᱱᱚᱣᱟ ᱦᱚᱨ ᱯᱮ ᱧᱮᱞ ᱠᱮᱫ ᱛᱟᱵᱚᱱᱟ, ᱱᱚᱣᱟ ᱦᱚᱨ ᱧᱮᱞ ᱠᱟᱛᱮ ᱟᱯᱮ ᱯᱮ ᱴᱷᱤᱠᱟᱹ ᱫᱟᱲᱮᱭᱟᱜ ᱠᱟᱱᱟ᱾ ᱡᱮ ᱪᱮᱫ ᱞᱮᱠᱟᱱ ᱜᱟᱹᱰᱤ ᱦᱮᱡ ᱫᱟᱲᱮᱭᱟᱜᱼᱟ, ᱪᱮᱫ ᱞᱮᱠᱟᱱ ᱜᱟᱹᱰᱤ ᱠᱚᱫᱚ ᱵᱟᱭ ᱦᱮᱡ ᱫᱟᱲᱮᱭᱟᱜᱼᱟ᱾ ᱛᱚ ᱱᱩᱱᱟᱹᱝ ᱯᱨᱚᱵᱞᱮᱢ ᱵᱷᱤᱛᱤᱨ ᱨᱮ ᱢᱮᱱᱟᱜ ᱠᱚᱣᱟ ᱵᱟᱨᱭᱟ ᱟᱹᱛᱩ ᱨᱮᱱ ᱦᱚᱲ᱾ ᱟᱹᱵᱤᱱᱟᱜ ᱩᱯᱨᱩᱢ? ᱢᱳᱦᱚᱱ ᱵᱟᱥᱠᱮ᱾ ᱟᱨ ᱱᱚᱜᱼᱚ ᱱᱚᱝᱠᱟ ᱡᱟᱹᱯᱩᱫ ᱫᱤᱱ ᱟᱯᱮ ᱵᱟᱞᱢᱟ ᱟᱹᱛᱩ ᱦᱚᱲ ᱟᱹᱰᱤᱜᱟᱱ ᱯᱮ ᱦᱚᱭᱨᱟᱱᱚᱜ ᱠᱟᱱᱟ, ᱚᱱᱟ ᱵᱟᱵᱚᱫ ᱛᱮ ᱟᱹᱵᱤᱱ ᱪᱮᱫ ᱵᱤᱱ ᱞᱟᱹᱭᱟ? ᱟᱫᱚ ᱱᱚᱣᱟ ᱥᱚᱲᱚᱠ ᱜᱮ ᱦᱩᱱᱟᱹᱝ ᱢᱩᱨᱩᱢ ᱠᱚ ᱠᱟᱹᱴᱤᱡ ᱯᱚᱠᱟ ᱧᱚᱜ ᱞᱮᱱᱠᱷᱟᱱ ᱫᱚ ᱟᱞᱮ ᱦᱚᱸ ᱠᱟᱹᱴᱤᱡ ᱞᱮ ᱥᱩᱵᱤᱫᱷᱟ ᱧᱚᱜᱚᱜᱼᱟ᱾ ᱨᱩᱣᱟᱹ ᱦᱟᱹᱥᱩ ᱟᱹᱰᱤᱜᱟᱱ ᱞᱮ ᱦᱟᱨᱠᱮᱛᱚᱜ ᱠᱟᱱᱟ᱾ ᱟᱞᱮ ᱢᱟ ᱜᱟᱰᱟ ᱯᱟᱨᱚᱢ ᱦᱚᱲ ᱠᱟᱱᱟᱞᱮ, ᱜᱟᱰᱟ ᱢᱟ ᱱᱤᱛᱚᱜ ᱵᱟᱞᱮ ᱯᱟᱨᱚᱢ ᱫᱟᱲᱮᱭᱟᱜ ᱠᱟᱱᱟ, ᱱᱚᱣᱟ ᱛᱮ ᱡᱟᱦᱟᱸ ᱞᱮ ᱦᱤᱡᱩᱜ ᱥᱮᱱᱚᱜ ᱠᱟᱱᱟ᱾ ᱟᱯᱮ ᱟᱹᱛᱩ ᱨᱮ ᱛᱤᱱᱟᱹᱜ ᱜᱟᱱ ᱦᱚᱲ ᱢᱮᱱᱟᱜ ᱠᱚᱣᱟ ᱴᱳᱴᱟᱞ? ᱟᱞᱮ ᱟᱹᱛᱩ ᱨᱮ ᱢᱮᱱᱟᱜ ᱠᱚᱣᱟ, ᱟᱹᱰᱤ ᱰᱷᱮᱨ ᱦᱚᱲ ᱢᱮᱱᱟᱜ ᱠᱚᱣᱟ, 200 ᱪᱮᱛᱟᱱ ᱜᱟᱱ ᱨᱮᱜᱮ ᱠᱚ ᱦᱩᱭᱩᱜᱼᱟ ᱠᱚ᱾ ᱟᱨ ᱱᱚᱣᱟ ᱦᱚᱨ ᱛᱮ ᱛᱤᱱᱟᱹᱜ ᱴᱤ ᱟᱹᱛᱩ ᱨᱮᱱ ᱦᱚᱲ ᱯᱮ ᱦᱤᱡᱩᱜᱼᱟ ᱥᱮ ᱵᱟᱭ ᱟᱯᱮ? ᱢᱟᱱᱮ ᱟᱞᱮ ᱚᱸᱰᱮᱱ ᱠᱚᱫᱚ ᱡᱷᱚᱛᱚ ᱡᱮᱛᱠᱤ ᱢᱮᱱᱟᱜ ᱞᱮᱭᱟ, ᱡᱷᱚᱛᱚ ᱟᱞᱮ ᱱᱚᱣᱟ ᱦᱚᱨ ᱛᱮᱞᱮ ᱡᱤᱵᱟ ᱟᱥᱤᱵᱟᱜ ᱠᱟᱱᱟᱞᱮ᱾ ᱱᱩᱠᱩ ᱚᱲᱢᱚᱡ ᱴᱚᱞᱟ ᱦᱚᱲ ᱦᱚᱸᱛᱚ ᱱᱚᱣᱟ ᱛᱮᱜᱮ ᱠᱚ ᱡᱤᱵᱟ ᱟᱥᱤᱵᱟᱜ ᱠᱟᱱᱟ? ᱱᱩᱠᱩ ᱚᱲᱢᱚᱡ ᱴᱚᱞᱟ ᱦᱚᱲ ᱦᱚᱸᱠᱚ ᱡᱤᱵᱟ ᱟᱥᱤᱵᱟᱜ ᱠᱟᱱᱟ ᱠᱚ᱾ ᱟᱨ ᱥᱚᱨᱠᱟᱨ ᱴᱷᱮᱱ ᱱᱚᱣᱟ ᱜᱮ ᱞᱟᱹᱭ ᱥᱟᱱᱟᱭᱮᱫ ᱵᱤᱱᱟ ᱡᱮ ᱱᱟᱥᱮᱱᱟᱜ ᱦᱚᱨ ᱠᱚ ᱠᱟᱹᱴᱤᱡ ᱴᱷᱤᱠ ᱵᱟᱲᱟ ᱧᱚᱜ ᱟᱞᱮ ᱯᱮ ᱵᱟᱝ? ᱦᱳᱭ, ᱵᱟᱝᱟ, ᱟᱞᱮ ᱫᱚ ᱱᱚᱣᱟ ᱜᱮ ᱦᱩᱱᱟᱹᱝ ᱢᱮᱱ ᱦᱚᱨ ᱛᱟᱞᱮ ᱫᱚ, ᱱᱚᱣᱟ ᱜᱮ ᱠᱟᱹᱴᱤᱡ ᱠᱚ ᱥᱩᱵᱤᱫᱷᱟ ᱧᱚᱜ ᱟᱞᱮ ᱠᱷᱟᱱ ᱫᱚ ᱟᱞᱮ ᱦᱚᱸ ᱨᱩᱣᱟᱹ ᱦᱟᱹᱥᱩᱜ ᱞᱮ ᱥᱩᱵᱤᱫᱷᱟ ᱧᱚᱜᱚᱜ ᱟᱞᱮ᱾ ᱛᱚ ᱵᱚᱭᱦᱟ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱜᱼᱚ ᱱᱚᱝᱠᱟ ᱦᱚᱨ ᱨᱮᱭᱟᱜ ᱚᱵᱚᱥᱛᱟ ᱯᱩᱨᱟᱹ ᱟᱹᱰᱤ ᱮᱴᱟᱜ ᱜᱮᱭᱟ᱾ ᱱᱚᱜᱼᱚᱭ ᱯᱩᱨᱟᱹ ᱠᱚ ᱞᱚᱯᱚᱨ ᱞᱚᱯᱚᱨ ᱪᱟᱵᱟ ᱟᱠᱟᱫᱼᱟ ᱠᱚ ᱦᱚᱨ᱾ ᱟᱨ ᱜᱟᱹᱰᱤ ᱢᱚᱴᱚᱨ ᱠᱚ ᱱᱚᱜᱼᱚ ᱱᱚᱝᱠᱟ ᱠᱚᱛᱮ ᱠᱚ ᱦᱤᱡᱩᱜ ᱥᱮᱱᱚᱜ ᱠᱟᱱᱟ ᱠᱚ᱾ ᱟᱨ ᱟᱹᱞᱤᱧ ᱞᱤᱧ ᱛᱟᱲᱟᱢ ᱟᱠᱟᱫᱼᱟ ᱞᱤᱧ, ᱢᱟᱱᱮ ᱪᱮᱫ ᱤᱧ ᱢᱮᱱᱟ, ᱜᱟᱹᱰᱤ ᱦᱚᱸ ᱢᱟᱱᱮ ᱵᱟᱹᱞᱤᱧ ᱪᱟᱹᱞᱩ ᱫᱟᱲᱮᱭᱟᱫᱟ, ᱩᱱ ᱯᱟᱣᱟᱨ ᱦᱚᱨ ᱠᱷᱟᱨᱟᱯᱟ᱾ ᱟᱨ ᱱᱤᱛᱚᱜ ᱦᱟᱸᱜ ᱛᱟᱲᱟᱢ ᱛᱟᱲᱟᱢ ᱛᱮᱞᱤᱧ ᱪᱟᱞᱟᱜ ᱠᱟᱱᱟ ᱢᱟᱲᱟᱝ ᱥᱮᱱ᱾ ᱱᱚᱜᱼᱚ ᱱᱚᱝᱠᱟ ᱦᱚᱲ ᱠᱚ ᱯᱩᱨᱟᱹ ᱛᱟᱲᱟᱢ ᱛᱮᱠᱚ ᱦᱤᱡᱩᱜ ᱥᱮᱱᱚᱜ ᱠᱟᱱᱟ᱾ ᱟᱨ ᱢᱟᱱᱮ ᱜᱟᱹᱰᱤ ᱥᱟᱭᱠᱮᱞ ᱛᱟᱦᱮᱸ ᱠᱟᱛᱮ ᱨᱮᱦᱚᱸ ᱪᱮᱫ ᱮᱢ ᱪᱤᱠᱟᱹᱭᱟ, ᱦᱚᱨ ᱨᱮᱭᱟᱜ ᱥᱩᱵᱤᱫᱷᱟ ᱵᱟᱹᱪᱩᱜ ᱟᱹᱱᱤᱡ᱾ ᱚᱱᱟᱛᱮ ᱦᱚᱲ ᱢᱟᱱᱮ ᱛᱟᱲᱟᱢ ᱛᱮ ᱱᱤᱛᱚᱜ ᱠᱚ ᱱᱤᱨᱵᱷᱚᱨ ᱟᱠᱟᱫ ᱠᱚ ᱱᱚᱣᱟ ᱡᱟᱹᱯᱩᱫ ᱫᱤᱱ ᱫᱚ᱾ ᱟᱹᱵᱤᱱᱟᱜ ᱧᱩᱛᱩᱢ ᱫᱚ ᱪᱮᱫ? ᱨᱩᱯᱟᱹᱭ ᱥᱚᱨᱮᱱ᱾ ᱦᱮᱸ, ᱱᱚᱣᱟ ᱵᱟᱞᱢᱟ ᱟᱹᱛᱩ ᱪᱟᱞᱟᱜ ᱞᱟᱹᱜᱤᱫ ᱛᱮ ᱦᱚᱨ ᱟᱹᱰᱤᱜᱟᱱ ᱠᱷᱟᱨᱟᱯᱟ ᱟᱨ ᱱᱚᱣᱟ ᱚᱲᱢᱚᱡ ᱴᱚᱞᱟ ᱟᱹᱛᱩ ᱦᱤᱡᱩᱜ ᱞᱟᱹᱜᱤᱫ ᱛᱮ ᱦᱚᱨ ᱟᱹᱰᱤᱜᱟᱱ ᱠᱷᱟᱨᱟᱯᱟ, ᱚᱱᱟ ᱞᱟᱹᱜᱤᱫ ᱛᱮ ᱪᱮᱫ ᱵᱤᱱ ᱞᱟᱹᱭᱟ? ᱦᱚᱨ ᱢᱟ ᱱᱚᱣᱟ ᱡᱟᱹᱯᱩᱫ ᱫᱤᱱ ᱢᱟ ᱠᱷᱟᱨᱟᱯᱚᱜ ᱜᱮᱭᱟ, ᱟᱫᱚ ᱪᱮᱫ ᱞᱤᱧ ᱞᱟᱹᱭᱟ? ᱟᱫᱚ ᱥᱚᱨᱠᱟᱨ ᱜᱮ ᱵᱟᱭ ᱧᱮᱞ ᱧᱟᱢᱮᱜᱼᱟ ᱱᱚᱛᱮ ᱢᱟ᱾ ᱥᱚᱨᱠᱟᱨ ᱵᱟᱭ ᱧᱮᱞ ᱧᱟᱢᱮᱜᱼᱟ? ᱵᱟᱭ ᱧᱮᱞ ᱧᱟᱢᱮᱜᱼᱟ᱾ ᱡᱟᱹᱥᱛᱤ ᱵᱩᱨᱩ ᱫᱷᱟᱨᱮ ᱨᱮ ᱢᱮᱱᱟᱜ ᱯᱮ ᱛᱮ ᱯᱟᱞᱮ ᱵᱟᱭ ᱧᱮᱞ ᱧᱟᱢᱮᱫ ᱯᱮᱭᱟ? ᱚᱱᱟ ᱫᱚ ᱵᱟᱞᱟᱝ ᱞᱟᱹᱭ ᱫᱟᱲᱮᱭᱟᱜᱼᱟ᱾ ᱡᱟᱹᱥᱛᱤ ᱵᱩᱨᱩ ᱫᱷᱟᱨᱮ ᱨᱮ ᱢᱮᱱᱟᱜ ᱞᱮᱛᱮ ᱥᱮ ᱵᱟᱭ ᱧᱮᱞ ᱧᱟᱢᱮᱫ ᱞᱮᱭᱟ, ᱥᱮ ᱥᱚᱝᱠᱷᱟ ᱜᱮ ᱵᱟᱹᱪᱩᱜ ᱞᱮᱭᱟ, ᱚᱱᱟ ᱫᱚ ᱟᱡ ᱮ ᱵᱩᱡᱽ ᱵᱟᱲᱟᱭᱟ᱾ ᱫᱷᱚᱨᱚ ᱡᱮ ᱱᱤᱛᱚᱜ ᱢᱤᱫᱴᱟᱝ ᱦᱚᱲ ᱥᱮ ᱥᱤᱨᱤᱭᱟᱥ ᱮ ᱨᱩᱣᱟᱹᱭᱮᱱᱟ, ᱩᱱᱤ ᱪᱮᱫ ᱞᱮᱠᱟᱛᱮ ᱯᱮ ᱤᱫᱤᱭᱮᱭᱟ ᱰᱟᱠᱛᱚᱨ ᱠᱷᱟᱱᱟ? ᱟᱫᱚ ᱦᱟᱱᱟ ᱢᱚᱱᱛᱨᱤ ᱥᱚᱲᱚᱠ ᱦᱟᱹᱵᱤᱡ ᱫᱚ ᱜᱚᱜ ᱠᱟᱛᱮ ᱞᱮ ᱤᱫᱤᱭᱮᱭᱟ, ᱵᱟᱠᱷᱟᱱ ᱪᱮᱫ ᱞᱮᱠᱟ ᱨᱮᱞᱮ ᱤᱫᱤᱭᱮᱭᱟ? ᱜᱟᱹᱰᱤ ᱢᱚᱴᱚᱨ ᱵᱟᱝ ᱦᱤᱡᱩᱜᱼᱟ, ᱩᱠᱟᱹᱭᱟᱞᱮ ᱪᱮᱫ? ᱡᱩᱫᱤ ᱜᱟᱹᱰᱤ ᱦᱤᱡᱩᱜ ᱞᱟᱹᱜᱤᱫ ᱠᱷᱟᱱ ᱢᱟ ᱱᱚᱛᱮ ᱡᱟᱭᱜᱟ ᱠᱷᱟᱨᱟᱯ ᱜᱮᱭᱟ᱾ ᱦᱳᱭ᱾ ᱠᱷᱟᱱ ᱫᱚ ᱵᱟᱫᱽᱫᱷᱚ ᱟᱞᱮ ᱜᱚᱜ ᱤᱫᱤ᱾ ᱚᱸᱰᱮ ᱞᱮ ᱜᱚᱜ ᱨᱟᱠᱟᱵ ᱞᱮᱠᱷᱟᱱ ᱥᱚᱲᱚᱠ ᱜᱟᱹᱰᱤ ᱚᱸᱰᱮ ᱢᱟ ᱦᱮᱡ ᱠᱚᱜᱼᱟ᱾ ᱚᱸᱰᱮ ᱠᱷᱚᱱ ᱫᱚ ᱜᱟᱹᱰᱤ ᱨᱮᱞᱮ ᱞᱟᱫᱮ ᱛᱮᱞᱮ ᱤᱫᱤᱭᱮᱭᱟ᱾ ᱟᱹᱛᱩ ᱠᱷᱚᱱ ᱚᱱᱟ ᱢᱮᱱ ᱨᱳᱰ ᱛᱮ ᱛᱤᱱᱟᱹᱝ ᱡᱷᱟᱹᱞ ᱦᱩᱭᱩᱜᱼᱟ, ᱛᱤᱱᱟᱹᱝ ᱠᱤᱞᱳᱢᱤᱴᱟᱨ? ᱚᱱᱠᱟ ᱦᱤᱥᱟᱹᱵ ᱢᱟ ᱱᱟᱦᱟᱜ ᱤᱧ ᱢᱟ ᱵᱟᱹᱧ ᱴᱷᱤᱠ ᱫᱟᱲᱮᱭᱟᱜᱼᱟ, ᱚᱵᱚᱥᱥᱳᱭ 3-4 ᱠᱤᱞᱳᱢᱤᱴᱟᱨ ᱜᱟᱱ ᱦᱩᱭᱩᱜᱼᱟ᱾ ᱤᱱᱟᱹᱜ ᱡᱷᱟᱹᱞ ᱫᱚ ᱜᱚᱜ ᱠᱟᱛᱮ ᱯᱮ ᱤᱫᱤᱭᱮᱭᱟ? ᱤᱱᱟᱹᱜ ᱡᱷᱟᱹᱞ ᱫᱚᱞᱮ ᱤᱫᱤᱭᱮᱭᱟ, ᱵᱟᱫᱽᱫᱷᱚᱜ ᱟᱞᱮ, ᱵᱟᱠᱷᱟᱱ ᱢᱟᱭ ᱜᱩᱡᱩᱜ ᱠᱟᱱᱟ᱾ ᱟᱞᱮ ᱢᱟ ᱥᱩᱵᱤᱫᱷᱟᱹ ᱢᱟ ᱱᱚᱝᱠᱟ ᱥᱚᱨᱠᱟᱨ ᱢᱟ ᱪᱮᱫ ᱦᱚᱸ ᱵᱟᱭ ᱥᱩᱵᱤᱫᱷᱟᱹ ᱟᱠᱟᱫ ᱞᱮᱭᱟ᱾ ᱠᱩᱧ ᱠᱚᱦᱚᱸ ᱚᱱᱠᱟ ᱠᱤᱪᱷᱩ ᱵᱟᱹᱪᱩᱜ ᱟᱱᱟ᱾ ᱰᱷᱮᱠᱚᱡ ᱠᱚᱦᱚᱸ ᱱᱚᱣᱟ ᱴᱚᱞᱟ ᱨᱮ, ᱱᱚᱣᱟ ᱚᱲᱢᱚᱡ ᱴᱚᱞᱟ ᱨᱮᱫᱚ ᱢᱤᱫᱴᱟᱝ ᱜᱮᱭᱟ᱾ ᱟᱹᱵᱤᱱᱟᱜ ᱧᱩᱛᱩᱢ ᱫᱚ? ᱠᱤᱥᱳᱨ ᱢᱩᱨᱢᱩ᱾ ᱟᱯᱮ ᱚᱲᱟᱜ ᱫᱚ? ᱵᱟᱞᱢᱟ᱾ ᱵᱟᱞᱢᱟ᱾ ᱟᱪᱪᱷᱟ, ᱱᱚᱝᱠᱟᱱᱟᱜ ᱦᱚᱨ ᱛᱮ ᱦᱤᱡᱩᱜ ᱥᱮᱱᱚᱜ ᱠᱟᱱᱟ ᱯᱮ, ᱛᱤᱱᱟᱹᱝ ᱠᱚᱥᱴᱚ ᱵᱤᱱ ᱵᱩᱡᱷᱟᱹᱣᱮᱫᱼᱟ? ᱟᱹᱰᱤ ᱠᱚᱥᱴᱚ ᱵᱩᱡᱷᱟᱹᱜ ᱠᱟᱱᱟ᱾ ᱥᱚᱨᱠᱟᱨ ᱪᱮᱫ ᱵᱤᱱ ᱞᱟᱹᱭᱟ, ᱱᱚᱝᱠᱟᱱ ᱦᱚᱨ ᱛᱮ ᱟᱞᱮ ᱞᱮ ᱦᱤᱡᱩᱜ ᱥᱮᱱᱚᱜ ᱠᱟᱱᱟ, ᱟᱹᱰᱤ ᱠᱚᱥᱴᱚ ᱨᱮ ᱢᱮᱱᱟᱜ ᱞᱮᱭᱟ? ᱥᱚᱨᱠᱟᱨ ᱢᱟ ᱞᱟᱹᱭ ᱵᱟᱲᱟᱭ ᱠᱟᱱᱟ, ᱟᱸᱡᱚᱢ ᱢᱟ ᱟᱸᱡᱚᱢ ᱫᱤᱱ ᱜᱮ, ᱦᱚᱸ ᱦᱚᱸ ᱜᱮ, ᱱᱚᱜᱼᱚᱭ ᱱᱟᱦᱟᱜ ᱠᱷᱟᱹᱲᱭᱟᱹ ᱨᱮᱜᱮ ᱢᱮᱱᱟᱜᱼᱟ ᱱᱟᱦᱟᱜ᱾ ᱠᱷᱟᱹᱲᱭᱟᱹ ᱨᱮᱜᱮ ᱢᱮᱱᱟᱜᱼᱟ᱾ ᱦᱮᱸ᱾ ᱦᱟᱱᱛᱮ ᱠᱷᱚᱱ ᱚᱱᱠᱟ ᱞᱚᱥᱚᱫ ᱦᱮᱡ ᱟᱠᱟᱱᱟ, ᱦᱟᱸᱰᱮ ᱢᱤᱫᱴᱮᱱ ᱯᱚᱞᱚ ᱨᱟᱹᱯᱩᱫ ᱟᱠᱟᱱᱟ, ᱚᱸᱰᱮ ᱦᱚᱸ ᱥᱟᱭᱠᱮᱞ ᱰᱷᱟᱠᱟ ᱵᱟᱲᱟ ᱛᱮᱜᱮ ᱫᱚᱨᱠᱟᱨ᱾ ᱟᱨ ᱱᱚᱛᱮ ᱦᱚᱸ ᱱᱚᱜᱼᱚᱭ ᱱᱚᱝᱠᱟ ᱠᱟᱫᱟ ᱞᱚᱥᱚᱫ ᱢᱚᱥᱚᱫ ᱨᱮᱜᱮ ᱯᱟᱨᱚᱢ ᱦᱩᱭᱩᱜᱼᱟ᱾ ᱱᱚᱝᱠᱟ ᱞᱚᱥᱚᱫ ᱟᱠᱟᱱᱟ, ᱡᱮᱢᱚᱱ ᱢᱤᱫᱴᱮᱱ ᱜᱟᱱ ᱠᱟᱨ ᱠᱤ ᱡᱟᱦᱟᱱ ᱜᱟᱹᱰᱤ ᱪᱮᱫ ᱦᱚᱸ ᱵᱟᱝ ᱵᱚᱞᱚᱱᱟ᱾ ᱪᱮᱫ ᱦᱚᱸ ᱵᱟᱝ ᱵᱚᱞᱚᱱᱟ᱾ ᱪᱮᱫ ᱦᱚᱸ ᱠᱮᱵᱚᱞ ᱥᱟᱭᱠᱮᱞ᱾ ᱚᱴᱳ ᱦᱚᱸ ᱵᱟᱝ ᱪᱟᱞᱟᱜᱼᱟ᱾ ᱚᱴᱳ ᱦᱚᱸ ᱵᱟᱝ ᱪᱟᱞᱟᱜᱼᱟ᱾ ᱡᱟᱦᱟᱸ ᱵᱟᱭᱤᱠ ᱮ ᱪᱟᱞᱟᱜᱼᱟ, ᱟᱹᱰᱤ ᱠᱚᱥᱴᱚ ᱪᱟᱞᱟᱜᱼᱟᱭ᱾ ᱟᱹᱰᱤ ᱠᱚᱥᱴᱚ ᱪᱟᱞᱟᱜᱼᱟᱭ᱾ ᱦᱮᱸ᱾ ᱟᱨ ᱡᱟᱦᱟᱸ ᱱᱚᱝᱠᱟ ᱥᱟᱭᱠᱮᱞ ᱠᱟᱛᱮ ᱯᱮ ᱦᱤᱡᱩᱜ ᱠᱟᱱᱟ ᱯᱮ? ᱦᱮᱸ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ, ᱫᱟᱫᱟ ᱛᱟᱹᱠᱤᱱ ᱯᱩᱨᱟᱹ ᱥᱟᱭᱠᱮᱞ ᱟᱹᱜᱩ ᱠᱟᱛᱮ ᱠᱤᱱ ᱦᱮᱡ ᱟᱠᱟᱱᱟ ᱟᱨ ᱥᱟᱶᱨᱮ ᱪᱟᱛᱚᱢ ᱢᱮᱱᱟᱜ ᱛᱟᱹᱠᱤᱱᱟ᱾ ᱚᱠᱟ ᱛᱮᱵᱤᱱ ᱪᱟᱞᱟᱜ ᱠᱟᱱ ᱛᱟᱦᱮᱸᱫ? ᱦᱟᱴ᱾ ᱦᱟᱴ᱾ ᱟᱨ ᱱᱚᱣᱟ ᱜᱮ ᱱᱩᱣᱟᱜᱟ ᱦᱟᱴ᱾ ᱱᱩᱣᱟᱜᱟ ᱦᱟᱴ᱾ ᱱᱚᱣᱟ ᱜᱮ ᱟᱯᱮᱭᱟᱜ ᱢᱩᱠᱷᱭᱚ ᱨᱟᱥᱛᱟ ᱫᱚ? ᱱᱚᱣᱟ ᱜᱮ ᱢᱩᱠᱷᱭᱚ ᱨᱟᱥᱛᱟ ᱱᱤᱛᱚᱜ ᱫᱚ᱾ ᱟᱨ ᱡᱮᱦᱮᱛᱩ ᱜᱟᱰᱟ ᱵᱟᱱ ᱟᱠᱟᱱᱟ᱾ ᱜᱟᱰᱟ ᱫᱟᱜ ᱠᱚᱢ ᱞᱮᱱᱠᱷᱟᱱ ᱫᱚ ᱦᱟᱱᱟ ᱛᱮᱞᱮ ᱯᱟᱨᱚᱢ ᱫᱟᱲᱮᱭᱟᱜ ᱠᱷᱟᱱ ᱦᱟᱸᱰᱮ ᱞᱮ ᱯᱟᱨᱚᱢᱚᱜᱼᱟ, ᱟᱨ ᱵᱟᱝᱠᱷᱟᱱ ᱫᱚ ᱱᱚᱣᱟ ᱛᱮᱜᱮ ᱱᱤᱛᱚᱜ ᱫᱚ᱾ ᱚ ᱦᱚᱸ᱾ ᱥᱤᱛᱩᱝ ᱫᱤᱱ ᱫᱚ ᱦᱟᱱᱛᱮ ᱞᱮ ᱯᱟᱨᱚᱢ ᱫᱟᱲᱮᱭᱟᱜᱼᱟ, ᱱᱤᱛᱚᱜ ᱫᱤᱱ ᱫᱚ ᱱᱚᱛᱮ ᱨᱮᱜᱮ᱾ ᱟᱨ ᱥᱚᱨᱠᱟᱨ ᱪᱮᱫ ᱵᱤᱱ ᱢᱮᱛᱟᱭᱟ, ᱱᱚᱣᱟ ᱠᱚ ᱴᱷᱤᱠ ᱟᱞᱮ ᱯᱮ ᱥᱮ? ᱟᱫᱚ ᱚᱱᱟ ᱜᱮᱵᱚᱱ ᱢᱮᱛᱟᱭ ᱠᱟᱱ ᱜᱮ ᱦᱟᱸᱜ ᱞᱮ ᱢᱮᱱ ᱢᱟ, ᱟᱨᱦᱚᱸ ᱱᱤᱛᱚᱜ ᱥᱩᱫᱷᱟᱹ ᱞᱮ ᱞᱟᱹᱭᱟᱭ ᱠᱟᱱ ᱜᱮᱭᱟ᱾ ᱟᱸᱡᱚᱢᱮᱜᱼᱟ ᱥᱮ ᱵᱟᱭ ᱟᱸᱡᱚᱢᱮᱜᱼᱟ, ᱟᱡ ᱮ ᱵᱟᱰᱟᱭᱟ᱾ ᱛᱚ ᱵᱚᱭᱦᱟ ᱠᱚ, ᱱᱟᱦᱟᱜ ᱨᱮᱱ ᱡᱩᱣᱟᱹᱱ ᱠᱚ ᱱᱤᱛᱚᱜ ᱠᱚ ᱦᱤᱡᱩᱜ ᱠᱟᱱᱟ ᱠᱚ, ᱱᱩᱠᱩ ᱢᱤᱫ ᱵᱟᱨ ᱯᱚᱫ ᱵᱚ ᱠᱩᱞᱤ ᱠᱚᱣᱟ᱾ ᱱᱚᱜᱼᱚᱭ ᱢᱤᱫᱴᱟᱝ ᱠᱚᱲᱟ ᱜᱤᱫᱽᱨᱟᱹ ᱢᱟᱱᱮ ᱦᱮᱡ ᱦᱮᱡ ᱛᱩᱞᱩᱡ ᱛᱮᱜᱮ ᱚᱸᱰᱮ ᱵᱷᱤᱸᱫᱟᱹᱲ ᱜᱚᱫᱚᱜ ᱠᱟᱱ ᱛᱟᱦᱮᱱᱟ, ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱱᱚᱛᱮ ᱦᱤᱡᱩᱜ ᱛᱟᱵᱚᱱ ᱯᱮᱥᱮ, ᱱᱚᱛᱮ᱾ ᱞᱚᱥᱚᱫ ᱪᱟᱵᱟᱭᱮᱱᱟᱢ? ᱢᱟᱱᱮ ᱪᱮᱫ ᱤᱧ ᱞᱟᱹᱭᱟ, ᱥᱚᱡᱽ ᱵᱚᱡᱽ ᱠᱟᱛᱮᱢ ᱦᱮᱡ ᱠᱚᱜᱼᱟ, ᱱᱚᱰᱮ ᱯᱩᱨᱟᱹ ᱞᱚᱥᱚᱫ ᱪᱟᱵᱟ ᱠᱟᱛᱮᱢ ᱨᱩᱣᱟᱹᱲᱟ, ᱦᱮᱸ? ᱦᱳᱭ᱾ ᱱᱚᱜᱼᱚ ᱱᱚᱝᱠᱟᱱ ᱦᱚᱨ ᱨᱮᱯᱮ ᱦᱤᱡᱩᱜ ᱥᱮᱱᱚᱜ ᱠᱟᱱᱟ ᱵᱟᱹᱵᱩ, ᱦᱮᱸ? ᱟᱨ ᱛᱤᱱᱟᱹᱝ ᱠᱚᱥᱴᱚ ᱵᱩᱡᱷᱟᱹᱜ ᱠᱟᱱᱟ? ᱟᱹᱰᱤ ᱢᱩᱥᱠᱤᱞ ᱜᱮ ᱟᱫᱚ᱾ ᱟᱹᱰᱤ ᱢᱩᱥᱠᱤᱞ ᱜᱮ? ᱟᱪᱪᱷᱟ, ᱥᱚᱨᱠᱟᱨ ᱪᱮᱫ ᱯᱮ ᱞᱟᱹᱭᱟ? ᱪᱮᱫ ᱮᱢ ᱞᱟᱹᱭᱟ, ᱩᱱᱤ ᱢᱟ ᱞᱟᱹᱭ ᱠᱟᱛᱮ ᱦᱚᱸ ᱵᱟᱭ ᱤᱭᱟᱹ᱾ ᱪᱮᱫ ᱦᱚᱸ ᱵᱟᱭ, ᱢᱟᱱᱮ, ᱟᱯᱮᱭᱟᱜ ᱠᱟᱛᱷᱟ ᱵᱟᱭ ᱟᱸᱡᱚᱢᱮᱜᱼᱟ? ᱯᱨᱚᱛᱤ ᱵᱚᱨᱥᱚ ᱜᱮ ᱞᱚᱥᱚᱫ ᱫᱚ ᱞᱚᱥᱚᱫᱚᱜ ᱠᱟᱱᱟ ᱱᱚᱣᱟ ᱫᱚ᱾ ᱱᱚᱝᱠᱟ ᱜᱮ ᱠᱷᱟᱨᱟᱯᱚᱜ ᱠᱟᱱᱟ, ᱦᱮᱸ? ᱟᱨ ᱱᱚᱣᱟ ᱟᱹᱛᱩ ᱛᱮ ᱛᱤᱱᱟᱹᱜ ᱜᱟᱱ ᱦᱚᱲ ᱠᱚ ᱦᱤᱡᱩᱜ ᱥᱮᱱᱚᱜ ᱠᱟᱱᱟ, ᱱᱚᱣᱟ ᱟᱹᱛᱩ ᱦᱚᱨ ᱛᱮ? ᱰᱷᱮᱨ ᱜᱮ, ᱦᱟᱱᱟ ᱵᱟᱞᱢᱟ ᱥᱮᱱ ᱠᱚᱨᱮᱱ ᱠᱚ᱾ ᱵᱟᱞᱢᱟ ᱥᱮᱱ ᱠᱚᱨᱮᱱ ᱠᱚ, ᱦᱮᱸ? ᱟᱹᱵᱤᱱ ᱪᱮᱫ ᱵᱤᱱ ᱞᱟᱹᱭᱟ? ᱥᱚᱨᱠᱟᱨ ᱪᱮᱫ ᱵᱤᱱ ᱞᱟᱹᱭᱟ? ᱟᱹᱞᱤᱧ ᱞᱤᱧ ᱞᱟᱹᱭᱟ, ᱥᱚᱨᱠᱟᱨ ᱱᱚᱣᱟ ᱜᱮ ᱢᱮᱫ ᱞᱩᱛᱩᱨᱟᱜ ᱢᱟ, ᱟᱫᱚ ᱟᱹᱰᱤᱜᱟᱱ ᱞᱮ ᱦᱚᱭᱨᱟᱱᱚᱜ ᱠᱟᱱᱟ ᱥᱮ, ᱵᱟᱨᱭᱟ ᱯᱮᱭᱟ ᱴᱚᱞᱟ ᱨᱮᱱ᱾ ᱚᱱᱟ ᱜᱮ ᱠᱚᱭᱚᱜ ᱵᱟᱲᱟᱜ ᱠᱷᱟᱱ ᱦᱩᱱᱟᱹᱝ ᱠᱟᱹᱴᱤᱡ ᱠᱤᱪᱷᱤ ᱠᱟᱹᱢᱤ ᱠᱚᱭ ᱟᱜᱟᱣ ᱧᱚᱜ ᱞᱮᱠᱷᱟᱱ ᱱᱚᱣᱟ ᱠᱟᱹᱢᱤ ᱠᱚ ᱟᱞᱮ ᱦᱚᱸ ᱩᱱᱟᱹᱜ ᱵᱟᱞᱮ ᱦᱚᱭᱨᱟᱱᱚᱜᱼᱟ᱾ ᱫᱷᱚᱨᱚ ᱡᱮ ᱢᱤᱫᱴᱟᱝ ᱦᱚᱲ ᱱᱤᱛᱚᱜ ᱨᱩᱣᱟᱹᱭᱮᱱᱟᱭ, ᱪᱮᱫ ᱞᱮᱠᱟ ᱛᱮᱯᱮ ᱤᱫᱤᱭᱮᱭᱟ ᱦᱚᱥᱯᱤᱴᱟᱞ? ᱟᱫᱚ ᱚᱱᱛᱮ ᱠᱷᱚᱱ ᱫᱚ ᱜᱚᱜ ᱟᱹᱜᱩ ᱠᱮᱜᱼᱟ, ᱟᱫᱚ ᱚᱱᱟ ᱥᱚᱢᱟᱱ ᱩᱛᱟᱹᱨ᱾ ᱦᱟᱸᱰᱮ ᱦᱟᱱᱟ ᱢᱟᱱᱤᱠᱯᱩᱨ ᱩᱛᱟᱹᱨ? ᱦᱳᱭ᱾ ᱩᱛᱟᱹᱨ ᱞᱮ ᱜᱚᱜ ᱤᱫᱤᱭᱮᱭᱟ ᱟᱫᱚ᱾ ᱦᱳᱭ, ᱚᱸᱰᱮ ᱠᱷᱚᱱ ᱟᱫᱚ ᱰᱟᱠᱛᱚᱨ ᱠᱷᱟᱱᱟ ᱪᱟᱞᱟᱣ ᱦᱩᱭᱩᱜᱼᱟ᱾ ᱟᱹᱵᱤᱱᱟᱜ ᱧᱩᱛᱩᱢ? ᱥᱩᱱᱟᱹᱨᱟᱢ ᱥᱚᱨᱮᱱ᱾ ᱟᱪᱪᱷᱟ, ᱱᱚᱜᱼᱚ ᱱᱚᱝᱠᱟ ᱱᱚᱣᱟ ᱦᱚᱨ ᱟᱹᱰᱤᱜᱟᱱ ᱠᱷᱟᱨᱟᱯ ᱟᱠᱟᱱᱟ ᱟᱨ ᱱᱚᱣᱟ ᱦᱚᱨ ᱛᱮᱜᱮ ᱟᱯᱮ ᱦᱤᱡᱩᱜ ᱥᱮᱱᱚᱜ ᱠᱟᱱᱟ ᱯᱮ᱾ ᱟᱨ ᱪᱮᱫ ᱵᱤᱱ ᱞᱟᱹᱭᱟ ᱱᱚᱣᱟ ᱵᱤᱥᱚᱭ ᱛᱮ? ᱪᱮᱫ ᱞᱤᱧ ᱞᱟᱹᱭᱟ, ᱡᱟᱦᱟᱸ ᱠᱷᱚᱱᱟᱜ ᱱᱚᱣᱟ ᱥᱚᱲᱚᱠ ᱨᱮᱱᱟᱜ ᱴᱮᱱᱰᱟᱨ ᱩᱰᱩᱠ ᱞᱮᱱᱟ, ᱯᱨᱟᱭ ᱢᱤᱫ ᱵᱚᱨᱥᱚ ᱢᱟᱲᱟᱝ ᱨᱮ ᱴᱮᱱᱰᱟᱨ ᱩᱰᱩᱠ ᱠᱟᱛᱮ ᱱᱚᱣᱟ ᱠᱚ ᱠᱟᱹᱢᱤᱭᱮᱱᱟ᱾ ᱱᱚᱰᱮ ᱠᱷᱚᱱᱟᱜ 1 ᱠᱤᱞᱳᱢᱤᱴᱟᱨ ᱟᱨ ᱦᱟᱱᱛᱮ ᱨᱮ ᱟᱨ ᱢᱤᱫᱴᱟᱝ ᱵᱳᱨᱰ ᱞᱟᱜᱟᱣ ᱠᱟᱱᱟ, ᱚᱱᱟ ᱦᱟᱱᱛᱮ 1 ᱠᱤᱞᱳᱢᱤᱴᱟᱨ᱾ ᱟᱫᱚ ᱵᱟᱝ ᱫᱚ ᱦᱟᱥᱟ ᱨᱮᱱᱟᱜ ᱠᱳᱣᱟᱞᱤᱴᱤ ᱜᱮ ᱱᱚᱝᱠᱟᱱᱟ ᱥᱮ ᱢᱩᱨᱩᱢ ᱜᱮ ᱯᱚᱛᱲᱟᱭᱮᱱᱟ ᱠᱚ, ᱡᱟᱦᱟᱸ ᱠᱚᱱᱴᱨᱟᱠᱴᱚᱨᱤ ᱠᱚ ᱮᱢᱟ, ᱚᱱᱟ ᱵᱟᱵᱚᱫ ᱛᱮ ᱦᱟᱸᱜ ᱠᱟᱹᱴᱤᱡ ᱫᱚ ᱵᱟᱝ, ᱟᱹᱰᱤᱜᱟᱱ ᱜᱮ ᱠᱷᱟᱨᱟᱯ ᱮᱱᱟ᱾ ᱟᱨ ᱠᱷᱟᱨᱟᱯ ᱫᱚ ᱱᱤᱛᱚᱜ ᱡᱮᱢᱛᱤ ᱟᱹᱵᱤᱱᱟᱜ ᱜᱟᱹᱰᱤ ᱦᱚᱸ ᱵᱟᱝ ᱥᱮᱱ ᱫᱟᱲᱮᱭᱟᱜ ᱠᱟᱱ ᱜᱮᱭᱟ ᱵᱚ ᱧᱮᱞ ᱠᱮᱜᱼᱟ᱾ ᱟᱨ ᱱᱚᱣᱟ ᱜᱮ ᱫᱩᱠ ᱵᱩᱡᱷᱟᱹᱜ ᱠᱟᱱᱟ, ᱱᱚᱝᱠᱟᱱᱟᱜ ᱟᱵᱚᱣᱟᱜ ᱨᱟᱥᱛᱟ ᱢᱤᱫ ᱥᱮᱨᱢᱟ ᱨᱮᱜᱮ ᱩᱡᱟᱹᱲᱚᱜ ᱠᱟᱱᱟ᱾ ᱟᱨ ᱱᱚᱣᱟ ᱵᱷᱤᱰᱤᱭᱳ ᱡᱩᱫᱤ ᱡᱟᱦᱟᱸᱭ ᱠᱚᱠᱚ ᱧᱮᱞᱮᱫ ᱠᱷᱟᱱ ᱫᱚ, ᱟᱵᱚ ᱥᱮᱬᱟ ᱦᱚᱲ ᱠᱚ ᱱᱚᱣᱟ ᱯᱨᱚᱛᱤ ᱫᱷᱮᱭᱟᱱ ᱵᱚ ᱮᱢᱟ᱾ ᱥᱚᱨᱠᱟᱨ ᱪᱮᱫ ᱵᱤᱱ ᱞᱟᱹᱭᱟ ᱱᱚᱣᱟ ᱵᱤᱥᱚᱭ ᱛᱮ? ᱱᱚᱣᱟ ᱱᱚᱝᱠᱟ ᱜᱮ ᱛᱟᱦᱮᱱᱚᱜᱼᱟ ᱥᱮ ᱠᱤᱪᱷᱩ ᱴᱷᱤᱠ ᱧᱚᱜ ᱟᱞᱮ ᱯᱮ? ᱟᱨ ᱱᱚᱣᱟ ᱦᱚᱨ ᱫᱚ ᱦᱟᱸᱜ ᱢᱤᱫ ᱫᱷᱟᱣ ᱦᱚᱸ ᱵᱟᱝ ᱨᱤᱯᱮᱭᱟᱨᱤᱝ ᱟᱠᱟᱱᱟ, ᱡᱟᱦᱟᱸ ᱟᱞᱮ ᱴᱚᱞᱟ ᱦᱚᱲ ᱱᱚᱰᱮ ᱡᱟᱦᱟᱸ ᱢᱮᱱᱟᱜ ᱞᱮᱭᱟ᱾ ᱟᱨ ᱡᱩᱫᱤ ᱢᱟᱨᱟᱝ ᱦᱚᱲ ᱠᱚ ᱢᱮᱱᱟᱜ ᱯᱮᱭᱟ, ᱟᱞᱮᱭᱟᱜ ᱱᱮᱦᱚᱨ ᱡᱚᱦᱟᱨ, ᱱᱚᱣᱟ ᱦᱚᱨ ᱨᱤᱯᱮᱭᱟᱨ ᱞᱟᱹᱜᱤᱫ ᱟᱞᱮ ᱛᱩᱨᱚᱱᱛ ᱵᱮᱵᱚᱥᱛᱷᱟ ᱟᱞᱮ ᱯᱮ᱾ ᱱᱚᱣᱟ ᱦᱚᱨ ᱛᱮ ᱛᱤᱱᱟᱹᱜ ᱜᱟᱱ ᱟᱹᱛᱩ ᱨᱮᱱ ᱦᱚᱲ ᱠᱚ ᱡᱤᱵᱟ ᱥᱤᱵᱟᱭᱮᱫ ᱠᱚ? ᱟᱞᱮ ᱱᱚᱣᱟ ᱦᱚᱨ ᱛᱮ ᱯᱨᱟᱭᱛᱚ ᱱᱚᱣᱟ ᱚᱲᱢᱚᱡ ᱴᱚᱞᱟ, ᱪᱮᱛᱟᱱ ᱢᱟᱛᱠᱚᱢ ᱵᱤᱨ, ᱚᱱᱟ ᱯᱚᱨᱮ ᱢᱟᱦᱞᱮ ᱴᱚᱞᱟ, ᱚᱱᱟ ᱯᱚᱨᱮ ᱵᱟᱞᱢᱟ, ᱚᱱᱠᱟᱛᱮ ᱯᱮᱭᱟ ᱯᱩᱱᱭᱟ ᱴᱚᱞᱟ ᱨᱤᱱ ᱦᱚᱲ ᱠᱚ ᱡᱤᱵᱟ ᱥᱤᱵᱟᱭᱮᱫᱼᱟ᱾ ᱯᱨᱟᱭ ᱛᱚ ᱦᱩᱭᱩᱜ ᱠᱟᱱᱟ ᱠᱚ 100 ᱜᱷᱚᱨ ᱯᱟᱠᱷᱟᱯᱟᱠᱷᱤ ᱥᱮ 200 ᱜᱷᱚᱨ ᱯᱟᱠᱷᱟᱯᱟᱠᱷᱤ, 100 ᱠᱷᱚᱱᱟᱜ 200 ᱜᱷᱚᱨ ᱵᱷᱤᱛᱤᱨ ᱨᱮ ᱦᱩᱭᱩᱜᱼᱟ᱾ ᱟᱪᱪᱷᱟ, ᱱᱤᱛᱚᱜ ᱢᱤᱫᱴᱟᱝ ᱦᱚᱲ ᱡᱩᱫᱤ ᱦᱚᱴᱟᱛ ᱮ ᱨᱩᱣᱟᱹᱭᱮᱱᱟ, ᱩᱱᱤ ᱪᱮᱫ ᱞᱮᱠᱟᱛᱮ ᱦᱚᱥᱯᱤᱴᱟᱞ ᱯᱮ ᱥᱮᱴᱮᱨᱮᱭᱟ ᱯᱮ? ᱦᱮᱸ, ᱱᱚᱣᱟ ᱢᱤᱫᱴᱟᱝ ᱪᱤᱱᱛᱟᱹ ᱨᱮᱱᱟᱜ ᱠᱟᱛᱷᱟ ᱠᱟᱱᱟ᱾ ᱡᱮᱢᱛᱤ ᱱᱚᱝᱠᱟᱛᱮ ᱦᱚᱨ ᱠᱷᱟᱨᱟᱯ ᱟᱠᱟᱱᱟ, ᱟᱢᱵᱩᱞᱮᱱᱥ ᱦᱚᱸ ᱵᱟᱝ ᱦᱮᱡ ᱫᱟᱲᱮᱭᱟᱜᱼᱟ᱾ ᱦᱟᱱᱠᱟᱛᱮ ᱦᱟᱱᱟ ᱜᱟᱰᱟ ᱵᱟᱱ ᱟᱠᱟᱱᱟ, ᱱᱤᱛᱚᱜ ᱡᱟᱦᱟᱸ ᱯᱩᱞᱚ ᱵᱟᱝ ᱦᱩᱭ ᱫᱟᱲᱮ ᱟᱠᱟᱫᱼᱟ, ᱚᱱᱟ ᱦᱚᱸ ᱴᱮᱱᱰᱚᱨ ᱦᱮᱡ ᱟᱠᱟᱱᱟ, ᱚᱱᱟ ᱦᱚᱸ ᱚᱱᱠᱟᱛᱮ ᱵᱟᱝ ᱦᱮᱡ ᱫᱟᱲᱮᱭᱟᱜᱼᱟ᱾ ᱟᱫᱚ ᱱᱤᱛᱚᱜ ᱫᱚ ᱡᱟᱦᱟᱸᱭ ᱡᱩᱫᱤ ᱨᱩᱣᱟᱹᱜᱼᱟᱭ, ᱩᱱᱤ ᱫᱚ ᱵᱮᱥᱚᱜ ᱥᱮᱫ ᱫᱚ ᱟᱥᱟ ᱫᱚ ᱠᱷᱩᱵ ᱠᱚᱢ, ᱟᱨ ᱱᱟᱛᱮ ᱜᱩᱡᱩᱜ ᱥᱮᱱ ᱜᱮ ᱡᱟᱹᱥᱛᱤ ᱫᱚ᱾ ᱟᱪᱪᱷᱟ, ᱱᱚᱣᱟ ᱵᱤᱥᱚᱭ ᱛᱮ ᱥᱚᱨᱯᱚᱧᱪ ᱠᱚᱯᱮ ᱞᱟᱹᱭ ᱵᱟᱲᱟ ᱟᱠᱟᱣᱫᱮᱭᱟ ᱡᱮ ᱱᱚᱝᱠᱟ ᱱᱚᱝᱠᱟ ᱦᱚᱭᱨᱟᱱ ᱨᱮ ᱢᱮᱱᱟᱜ ᱞᱮᱭᱟ, ᱢᱩᱨᱩᱢ ᱛᱮᱱᱟᱜ ᱜᱤᱰᱤᱭᱟᱞᱮᱢ ᱠᱷᱟᱱ ᱫᱚ ᱟᱹᱰᱤ ᱱᱟᱯᱟᱭᱚᱜᱼᱟ, ᱚᱱᱠᱟ ᱠᱤᱪᱷᱩ ᱟᱯᱮᱭᱟᱜ ᱚᱵᱷᱤᱡᱳᱜᱽ ᱯᱮ ᱤᱫᱤ ᱞᱮᱜᱼᱟ ᱟᱡ ᱴᱷᱮᱱ? ᱟᱪᱪᱷᱟ, ᱟᱞᱮᱭᱟᱜ ᱥᱚᱨᱯᱚᱧᱪ ᱫᱚ ᱱᱚᱰᱮ ᱜᱮ ᱱᱚᱣᱟ ᱢᱮᱱ ᱞᱮᱠᱷᱟᱱ ᱫᱚ ᱯᱚᱱᱭᱟ ᱴᱚᱞᱟ ᱵᱷᱤᱛᱤᱨ ᱨᱮᱜᱮ ᱴᱚᱞᱟ ᱫᱚ ᱦᱟᱹᱴᱤᱧ ᱟᱠᱟᱱᱟ᱾ ᱟᱨ ᱢᱤᱫᱴᱟᱝ ᱥᱚᱨᱯᱚᱧᱪ ᱫᱚ ᱦᱩᱭᱩᱜ ᱠᱟᱱᱟᱭ ᱢᱟᱹᱲᱤᱠᱯᱩᱨ ᱥᱚᱨᱯᱚᱧᱪ, ᱟᱨ ᱢᱤᱫᱴᱟᱝ ᱫᱚ ᱦᱩᱭᱩᱜ ᱠᱟᱱᱟᱭ ᱛᱟᱞᱰᱤᱦᱟᱹ ᱛᱮ ᱥᱮᱱᱚᱜᱼᱟ᱾ ᱟᱨ ᱟᱹᱞᱤᱧ ᱫᱚ ᱦᱩᱭᱩᱜ ᱠᱟᱱᱟᱞᱤᱧ ᱛᱟᱞᱰᱤᱦᱟᱹ ᱥᱚᱨᱯᱚᱧᱪ ᱯᱟᱥᱴᱟ ᱠᱷᱚᱱᱟᱜ, ᱟᱨ ᱱᱚᱣᱟ ᱫᱚ ᱦᱩᱭᱩᱜ ᱠᱟᱱᱟ ᱢᱟᱹᱲᱤᱠᱯᱩᱨ ᱥᱚᱨᱯᱚᱧᱪ ᱯᱟᱥᱴᱟ ᱠᱷᱚᱱᱟᱜ᱾ ᱟᱨ ᱱᱚᱣᱟ ᱯᱟᱥᱴᱟ ᱨᱮᱱᱟᱜ ᱠᱟᱛᱷᱟ ᱫᱚ ᱚᱱᱟ ᱠᱷᱟᱹᱛᱤᱨ ᱵᱟᱹᱧ ᱞᱟᱹᱭ ᱫᱟᱲᱮᱭᱟᱜᱼᱟ᱾ ᱟᱪᱪᱷᱟ, ᱟᱪᱪᱷᱟ᱾ ᱵᱮᱥ ᱫᱷᱟᱨᱟ᱾ ᱛᱚ ᱜᱟᱛᱮ ᱠᱚ, ᱱᱤᱛᱚᱜ ᱥᱮᱴᱮᱨ ᱦᱩᱭᱱᱟ ᱟᱨ ᱢᱤᱫᱴᱟᱝ ᱡᱟᱭᱜᱟ, ᱡᱟᱦᱟᱸ ᱡᱟᱭᱜᱟ ᱦᱚᱸ ᱟᱹᱰᱤ ᱜᱮ ᱠᱷᱟᱨᱟᱯᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱢᱤᱫᱴᱟᱝ ᱯᱳᱞᱳ ᱨᱤᱧ ᱛᱟᱲᱟᱢ ᱟᱠᱟᱫᱼᱟ᱾ ᱟᱨ ᱱᱚᱣᱟ ᱯᱳᱞᱳ ᱫᱚ ᱴᱷᱤᱠ ᱜᱮᱭᱟ, ᱞᱮᱠᱤᱱ ᱱᱚᱜᱼᱚ ᱱᱚᱣᱟ ᱢᱤᱫᱴᱟᱝ ᱯᱳᱞᱳ ᱠᱚ ᱵᱮᱱᱟᱣ ᱞᱮᱜᱼᱟ᱾ ᱟᱨ ᱱᱚᱣᱟ ᱯᱳᱞᱳ ᱨᱮᱭᱟᱜ ᱦᱟᱞᱚᱛ ᱧᱮᱞ ᱛᱟᱵᱚᱱ ᱯᱮ ᱪᱮᱫ ᱞᱮᱠᱟ ᱠᱷᱟᱨᱟᱯ ᱟᱠᱟᱱᱟ᱾ ᱱᱚᱜᱼᱚᱭ, ᱢᱟᱱᱮ ᱪᱮᱫ ᱤᱧ ᱞᱟᱹᱭᱟ, ᱜᱟᱹᱰᱤ ᱢᱚᱴᱚᱨ ᱱᱚᱝᱠᱟᱛᱮ ᱯᱟᱨᱚᱢ ᱦᱚᱸ ᱟᱹᱰᱤ ᱠᱚᱥᱴᱚ ᱜᱮ, ᱢᱟᱱᱮ ᱵᱚᱛᱚᱨ ᱜᱮ, ᱠᱚᱥᱴᱚ ᱢᱟ ᱵᱟᱝᱟ, ᱵᱚᱛᱚᱨ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱯᱩᱨᱟᱹ ᱠᱷᱟᱨᱟᱯ ᱟᱠᱟᱱᱟ, ᱱᱚᱣᱟ ᱦᱚᱸ ᱯᱩᱨᱟᱹ ᱵᱷᱩᱜᱟᱹᱜ ᱟᱠᱟᱱᱟ᱾ ᱱᱚᱛᱮ ᱠᱷᱚᱱ ᱱᱚᱜᱼᱚᱭ ᱦᱟᱥᱟ ᱛᱮ ᱱᱟᱥᱮᱱᱟᱜ ᱵᱟᱭ ᱧᱮᱞᱚᱜ ᱠᱟᱱᱟ, ᱵᱟᱴ ᱱᱟᱛᱮ ᱠᱷᱚᱱ ᱫᱚ ᱯᱩᱨᱟᱹ ᱠᱞᱤᱱ ᱧᱮᱞᱚᱜ ᱠᱟᱱᱟ ᱡᱮ ᱯᱩᱨᱟᱹ ᱨᱟᱹᱯᱩᱫ ᱟᱠᱟᱱᱟ ᱢᱮᱱᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱟᱨ ᱱᱩᱱᱟᱹᱜ ᱚᱥᱩᱵᱤᱫᱷᱟ ᱠᱷᱟᱹᱛᱤᱨ ᱜᱮ ᱵᱟᱞᱢᱟ ᱟᱹᱛᱩ ᱨᱮᱱ ᱦᱚᱲ ᱫᱚ ᱢᱟᱨᱟᱝ ᱜᱟᱹᱰᱤ ᱵᱟᱠᱚ ᱤᱫᱤ ᱫᱟᱲᱮᱭᱟᱜ ᱠᱟᱱᱟ ᱥᱮ ᱵᱟᱠᱚ ᱟᱹᱜᱩ ᱫᱟᱲᱮᱭᱟᱜ ᱠᱟᱱᱟ, ᱥᱮ ᱡᱟᱦᱟᱸ ᱛᱤᱥ ᱡᱟᱦᱟᱸᱭ ᱨᱩᱣᱟᱹ ᱞᱮᱱᱠᱷᱟᱱ ᱫᱚ ᱚᱲᱟᱜ ᱫᱷᱟᱹᱨᱤᱡ ᱜᱟᱹᱰᱤ ᱵᱟᱝ ᱥᱮᱴᱮᱨᱚᱜ ᱠᱟᱱᱟ ᱩᱱᱤ ᱨᱩᱜᱤ ᱤᱫᱤ ᱞᱟᱹᱜᱤᱫ ᱛᱮ᱾ ᱛᱚ ᱱᱩᱱᱟᱹᱜ ᱯᱨᱚᱵᱞᱮᱢ ᱨᱮ ᱵᱷᱤᱛᱤᱨ ᱨᱮ ᱢᱮᱱᱟᱜ ᱠᱚᱣᱟ ᱵᱟᱞᱢᱟ ᱟᱹᱛᱩ ᱦᱚᱲ᱾ ᱦᱳᱭ᱾ ᱟᱹᱵᱤᱱᱟᱜ ᱧᱩᱛᱩᱢ ᱪᱮᱫ? ᱫᱩᱵᱨᱟᱡᱽ ᱢᱟᱨᱟᱱᱰᱤ᱾ ᱟᱯᱮ ᱚᱲᱟᱜ ᱫᱚ ᱚᱠᱟᱨᱮ? ᱵᱟᱞᱢᱟ ᱟᱹᱛᱩ᱾ ᱟᱪᱪᱷᱟ, ᱟᱯᱮ ᱱᱚᱝᱠᱟᱱ ᱦᱚᱨ ᱛᱮ ᱦᱤᱡᱩᱜ ᱥᱮᱱᱚᱜ ᱠᱟᱱᱟ ᱯᱮ, ᱡᱟᱦᱟᱸ ᱫᱚ ᱟᱹᱰᱤᱜᱟᱱ ᱠᱷᱟᱨᱟᱯ ᱟᱠᱟᱱᱟ, ᱱᱚᱣᱟ ᱵᱤᱥᱚᱭ ᱛᱮ ᱪᱮᱫ ᱵᱤᱱ ᱞᱟᱹᱭᱟ? ᱟᱫᱚ ᱪᱮᱫ ᱞᱤᱧ ᱞᱟᱹᱭᱟ, ᱟᱫᱚ ᱟᱹᱰᱤ ᱫᱤᱱ ᱦᱩᱭᱮᱱᱟ ᱡᱮ ᱯᱟᱸᱪ ᱯᱤᱲᱦᱤ, ᱪᱷᱚ ᱯᱤᱲᱦᱤ ᱦᱩᱭᱮᱱᱟ, ᱛᱚ ᱟᱨ ᱨᱟᱥᱛᱟ ᱫᱚ ᱱᱚᱣᱟ ᱫᱚ ᱵᱟᱝ ᱛᱟᱦᱮᱸ ᱠᱟᱱᱟ, ᱢᱟᱲᱟᱝ ᱫᱚ ᱟᱨ ᱮᱴᱟᱜ ᱥᱮᱫ ᱛᱟᱦᱮᱸ ᱠᱟᱱᱟ᱾ ᱡᱮᱦᱮᱛᱩ ᱱᱤᱛᱚᱜ ᱫᱟᱜ ᱰᱷᱮᱨ ᱟᱠᱟᱱ ᱛᱮ ᱱᱚᱜᱼᱚ ᱱᱚᱣᱟ ᱨᱟᱥᱛᱟ ᱛᱮ ᱦᱟᱸᱜ ᱞᱮ ᱡᱤᱣᱟᱜ ᱥᱤᱣᱟᱜ ᱠᱟᱱᱟ᱾ ᱟᱨ ᱱᱚᱣᱟ ᱨᱟᱥᱛᱟ ᱦᱚᱸ ᱱᱤᱛ ᱦᱟᱹᱵᱤᱡ ᱛᱮ ᱱᱚᱜᱼᱚ ᱱᱚᱝᱠᱟ ᱜᱮ ᱢᱮᱱᱟᱜ ᱟᱠᱟᱫ, ᱛᱟᱨᱟ ᱢᱟᱨᱟ ᱨᱮ ᱠᱚᱢᱯᱞᱤᱴ ᱵᱟᱝ ᱠᱚᱢᱯᱞᱤᱴ ᱟᱠᱟᱱᱟ᱾ ᱟᱨ ᱟᱹᱰᱤ ᱠᱚᱥᱴᱚ ᱛᱮ ᱥᱮᱱᱚᱜ ᱦᱤᱡᱩᱜ ᱦᱚᱸᱞᱮ ᱥᱮᱱ ᱦᱤᱡᱩᱜ ᱠᱟᱱᱟ᱾ ᱱᱚᱛᱮ ᱫᱟᱜ ᱦᱚᱸ ᱰᱷᱮᱨᱚᱜ ᱠᱟᱱᱟ᱾ ᱟᱨ ᱱᱩᱠᱩ ᱦᱟᱹᱛᱤ ᱛᱟᱹᱨᱩᱵ ᱦᱚᱸᱠᱚ ᱧᱟᱢᱚᱜ ᱠᱟᱱᱟ, ᱵᱤᱨ ᱵᱤᱨ ᱛᱮᱞᱮ ᱦᱤᱡᱩᱜ ᱥᱮᱱᱚᱜ ᱠᱟᱱᱟ, ᱠᱟᱹᱴᱤᱡ ᱵᱷᱚᱭ ᱦᱚᱸ ᱵᱩᱡᱷᱟᱹᱜ ᱠᱟᱱ ᱜᱮᱭᱟ᱾ ᱟᱪᱪᱷᱟ, ᱪᱮᱫ ᱵᱤᱱ ᱞᱟᱹᱭᱟ ᱥᱚᱨᱠᱟᱨ ᱴᱷᱮᱱ? ᱥᱚᱨᱠᱟᱨ ᱪᱮᱫ ᱵᱤᱱ ᱞᱟᱹᱭᱟ ᱱᱚᱝᱠᱟ ᱚᱥᱩᱵᱤᱫᱷᱟ ᱨᱮ ᱟᱯᱮ ᱢᱮᱱᱟᱜ ᱯᱮᱭᱟ? ᱟᱫᱚ ᱥᱚᱨᱠᱟᱨ ᱱᱤᱱᱟᱹᱜ ᱞᱤᱧ ᱞᱟᱹᱭᱟ ᱡᱮ ᱱᱩᱱᱟᱹᱜ ᱚᱥᱩᱵᱤᱫᱷᱟ ᱨᱮ ᱢᱮᱱᱟᱜ ᱟᱠᱟᱫ ᱞᱮ, ᱛᱮᱱ ᱠᱚᱨᱮ ᱪᱮᱫ ᱞᱮᱠᱟ ᱨᱮ ᱟᱡ ᱥᱩᱵᱤᱫᱷᱟ ᱧᱚᱜ ᱟᱞᱮ ᱠᱷᱟᱱ ᱫᱚ ᱜᱟᱱ ᱠᱚᱜᱼᱟ ᱦᱩᱱᱟᱹᱝ᱾ ᱟᱨ ᱵᱩᱰᱷᱤ ᱮᱨᱟ ᱠᱚ, ᱦᱟᱲᱟᱢ ᱦᱚᱲ ᱠᱚ, ᱜᱤᱫᱽᱨᱟᱹ ᱯᱤᱫᱽᱨᱟᱹ ᱠᱚ ᱚᱞᱚᱜ ᱠᱚ ᱥᱮᱱ ᱦᱮᱡ ᱫᱟᱲᱮ ᱠᱚᱜᱼᱟ ᱦᱩᱱᱟᱹᱝ᱾ ᱱᱚᱣᱟ ᱦᱚᱨ ᱛᱮ ᱛᱤᱱᱟᱹᱜ ᱜᱟᱱ ᱦᱚᱲ ᱠᱚ ᱡᱤᱵᱟ ᱥᱤᱵᱟᱭᱮᱫᱼᱟ ᱠᱚ? ᱛᱤᱱᱟᱹᱜ ᱜᱟᱱ ᱟᱹᱛᱩ ᱨᱮᱱ ᱦᱚᱲ? ᱟᱯᱟᱛᱚᱛᱚ ᱪᱷᱚᱴᱤ ᱟᱹᱛᱩ ᱨᱮᱱ ᱠᱚ ᱡᱤᱵᱟ ᱥᱤᱵᱟᱜ ᱠᱟᱱᱟ᱾ ᱦᱚᱴᱟᱛ ᱡᱩᱫᱤ ᱱᱤᱛᱚᱜ ᱢᱤᱫᱴᱟᱝ ᱟᱹᱛᱩ ᱨᱤᱱᱤᱡ ᱦᱚᱲᱮ ᱨᱩᱣᱟᱹ ᱦᱟᱹᱥᱩᱭᱮᱱᱟᱭ, ᱛᱚ ᱩᱱᱤ ᱪᱮᱫ ᱞᱮᱠᱟᱛᱮ ᱦᱚᱥᱯᱤᱴᱟᱞᱮ ᱥᱮᱴᱮᱨ ᱫᱟᱲᱮᱭᱟᱜᱼᱟ? ᱟᱫᱚ ᱜᱚᱢᱠᱮ, ᱪᱮᱫ ᱞᱤᱧ ᱞᱟᱹᱭᱟ, ᱟᱫᱚ ᱜᱟᱹᱰᱤ ᱨᱮᱭᱟᱜ ᱥᱩᱵᱤᱫᱷᱟ ᱢᱟ ᱵᱟᱹᱪᱩᱜ ᱟᱠᱟᱱᱟ, ᱟᱨ ᱜᱟᱹᱰᱤ ᱦᱚᱸ ᱵᱟᱝ ᱦᱮᱡ ᱥᱮᱱ ᱫᱟᱲᱮᱭᱟᱜᱼᱟ᱾ ᱟᱨ ᱚᱱᱟ ᱤᱫᱤ ᱠᱟᱛᱮᱫ ᱜᱮ ᱟᱫᱚ ᱦᱚᱨ ᱦᱚᱸ ᱰᱤᱥᱴᱮᱱᱥ ᱦᱩᱭᱩᱜᱼᱟ, 5 ᱠᱤᱞᱳᱢᱤᱴᱟᱨ ᱟᱯᱟᱛᱚᱛᱚ ᱦᱩᱭᱩᱜᱼᱟ, ᱢᱟᱱᱮ ᱢᱮᱱ ᱨᱳᱰ ᱠᱷᱚᱡᱟᱜ ᱚᱲᱟᱜ ᱦᱟᱹᱵᱤᱡ ᱛᱮ 5 ᱠᱤᱞᱳᱢᱤᱴᱟᱨ ᱦᱩᱭᱩᱜᱼᱟ᱾ ᱛᱚ ᱚᱸᱰᱮ ᱠᱷᱚᱡᱟᱜ, ᱚᱲᱟᱜ ᱠᱷᱚᱡᱟᱜ ᱢᱮᱱ ᱨᱳᱰ ᱜᱚᱜ ᱩᱰᱩᱠ ᱦᱟᱹᱵᱤᱡ ᱛᱮ ᱟᱞᱮ 4 ᱠᱤᱞᱳᱢᱤᱴᱟᱨ ᱦᱩᱭ ᱟᱞᱮ ᱠᱟᱱᱟ᱾ ᱟᱫᱚ ᱩᱱᱤ ᱦᱚᱲ ᱡᱟᱦᱟᱸ ᱠᱚᱥᱴᱚ ᱢᱚᱥᱴᱚ ᱛᱮ ᱟᱫᱚ ᱜᱚᱜ ᱩᱰᱩᱠ ᱠᱟᱛᱮᱫ ᱡᱮ ᱠᱤ ᱢᱮᱰᱤᱠᱮᱞ ᱟᱞᱮ ᱥᱮᱴᱮᱨ ᱛᱮ ᱦᱩᱭ ᱟᱞᱮ ᱠᱟᱱᱟ᱾ ᱜᱚᱢᱠᱮ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱞᱚᱥᱚ ᱢᱩᱨᱢᱩ᱾ ᱟᱪᱪᱷᱟ, ᱟᱹᱵᱤᱱᱟᱜ ᱚᱲᱟᱜ ᱫᱚ? ᱟᱹᱞᱤᱧᱟᱜ ᱚᱲᱟᱜ ᱦᱩᱭᱩᱜ ᱠᱟᱱᱟ ᱵᱟᱞᱢᱟ ᱜᱨᱟᱢ ᱨᱮ ᱢᱮᱱᱟᱜᱼᱟ᱾ ᱵᱟᱞᱢᱟ ᱜᱨᱟᱢ ᱫᱚ ᱚᱠᱟ ᱡᱤᱯᱤ ᱪᱟᱞᱟᱜ ᱠᱟᱱᱟ? ᱵᱟᱞᱢᱟ ᱜᱨᱟᱢ ᱫᱚ ᱪᱟᱞᱟᱜ ᱠᱟᱱ ᱛᱟᱵᱚᱱᱟ ᱟᱵᱚ ᱱᱚᱣᱟ ᱠᱩᱸᱰᱟᱹᱵᱟᱹᱭ ᱡᱤᱯᱤ᱾ ᱟᱪᱪᱷᱟ, ᱟᱯᱮ ᱱᱚᱝᱠᱟᱱ ᱢᱟᱱᱮ ᱠᱷᱟᱨᱟᱯ ᱦᱚᱨᱛᱮ ᱡᱤᱵᱟ ᱥᱤᱵᱟᱭᱮᱫᱼᱟ ᱯᱮ, ᱛᱤᱱᱟᱹᱜ ᱠᱚᱥᱴᱚ ᱯᱮ ᱵᱩᱡᱷᱟᱹᱣᱮᱫᱼᱟ? ᱱᱚᱣᱟ ᱜᱮ ᱧᱮᱞ ᱵᱤᱱ, ᱱᱚᱣᱟ ᱥᱚᱲᱚᱠ ᱢᱟᱱᱮ ᱱᱚᱝᱠᱟ ᱠᱷᱟᱨᱟᱯ ᱟᱠᱟᱱᱟ, ᱡᱟᱦᱟᱸ ᱯᱷᱚᱲᱚ ᱨᱮ ᱥᱟᱭᱠᱮᱞ ᱠᱚ ᱜᱟᱹᱰᱤ ᱠᱚᱢᱟ ᱫᱩᱥᱨᱟᱹ ᱠᱟᱛᱷᱟ, ᱱᱚᱜᱼᱚ ᱱᱚᱣᱟ ᱡᱮ ᱟᱵᱚ ᱛᱟᱲᱟᱢ ᱦᱚᱲ ᱦᱚᱸ ᱟᱹᱰᱤ ᱮᱴᱠᱮᱴᱚᱬᱮ ᱵᱩᱡᱷᱟᱹᱜ ᱠᱟᱱᱟ᱾ ᱱᱚᱜᱼᱚ ᱱᱚᱣᱟ ᱫᱟᱜ ᱥᱤᱡᱤᱱ ᱨᱮ ᱱᱚᱜᱼᱚ ᱱᱚᱝᱠᱟᱛᱮ ᱢᱟᱱᱮ ᱧᱮᱞ ᱞᱮᱠᱷᱟᱱ ᱫᱚ ᱟᱹᱰᱤ ᱠᱷᱟᱨᱟᱯ ᱵᱩᱡᱷᱟᱹᱜ ᱠᱟᱱᱟ, ᱛᱟᱲᱟᱢ ᱦᱚᱸ ᱵᱟᱝ ᱥᱟᱱᱟᱢᱟ, ᱚᱱᱠᱟ ᱞᱚᱥᱚᱫ ᱟᱠᱟᱱᱟ᱾ ᱚᱱᱟ ᱠᱷᱟᱹᱛᱤᱨ ᱛᱮ ᱦᱤᱡᱩᱜ ᱥᱮᱱᱚᱜ ᱟᱹᱰᱤ ᱡᱳᱨ ᱜᱮ ᱟᱸᱴ ᱜᱮ ᱵᱩᱡᱷᱟᱹᱜ ᱠᱟᱱᱟ᱾ ᱠᱷᱟᱹᱞᱤ ᱤᱧ ᱢᱟ ᱛᱮᱦᱮᱧ ᱢᱟ ᱱᱚᱣᱟ ᱜᱟᱹᱰᱤ ᱛᱤᱧ ᱵᱷᱤᱸᱫᱟᱹᱲ ᱩᱛᱟᱹᱨ ᱮᱱᱟ ᱱᱚᱣᱟ ᱥᱚᱲᱚᱠ ᱛᱮ᱾ ᱱᱚᱜᱼᱚᱭ ᱯᱩᱨᱟᱹ ᱦᱮᱰᱞᱟᱭᱤᱴ ᱠᱚ ᱯᱩᱨᱟᱹ ᱞᱤᱧ ᱱᱚᱜᱼᱚ ᱱᱚᱰᱮ ᱞᱤᱧ ᱱᱚᱣᱟ ᱤᱭᱟᱹ ᱛᱮᱞᱤᱧ ᱫᱟᱯᱟᱞ ᱟᱠᱟᱫᱼᱟ ᱡᱩᱨᱤ ᱛᱮ, ᱱᱚᱣᱟ ᱨᱟᱹᱯᱩᱫ ᱟᱠᱟᱱ ᱠᱷᱟᱹᱛᱤᱨ᱾ ᱱᱚᱣᱟ ᱦᱚᱨ ᱛᱮ ᱛᱤᱱᱟᱹᱜ ᱜᱟᱱ ᱟᱹᱛᱩ ᱨᱮᱱ ᱦᱚᱲ ᱯᱮ ᱡᱤᱵᱟ ᱥᱤᱵᱟᱭᱮᱫᱼᱟ? ᱱᱚᱣᱟ ᱦᱚᱨ ᱛᱮᱫᱚ ᱢᱮᱠᱥᱤᱢᱟᱢ ᱯᱮᱭᱟ ᱟᱹᱛᱩ ᱨᱮᱱ ᱦᱚᱲ ᱞᱮ ᱦᱤᱡᱩᱜ ᱥᱮᱱᱚᱜ ᱠᱟᱱᱟ᱾ ᱯᱨᱟᱭ ᱟᱹᱰᱤ ᱜᱟᱱ ᱦᱚᱲ ᱢᱮᱱᱟᱜ ᱠᱚᱣᱟ, ᱢᱟᱱᱮ 400 ᱜᱟᱱ ᱦᱚᱲ ᱠᱚ ᱦᱩᱭᱩᱜᱼᱟ᱾ ᱱᱤᱛᱚᱝ ᱫᱚ ᱱᱚᱣᱟ ᱜᱮ ᱛᱟᱯᱮ ᱟᱯᱮᱭᱟᱜ ᱢᱩᱠᱷᱭᱟᱹ ᱨᱟᱥᱛᱟ ᱫᱚ? ᱱᱚᱣᱟ ᱜᱮ ᱢᱩᱠᱷᱭᱟᱹ ᱨᱟᱥᱛᱟ ᱫᱚ᱾ ᱟᱫᱚ ᱦᱟᱸᱰᱮ ᱢᱤᱫᱴᱟᱝ ᱦᱩᱱᱟᱹᱝ ᱟᱵᱚ ᱚᱱᱟ ᱢᱟᱦᱞᱮ ᱴᱚᱞᱟ ᱥᱩᱨ ᱨᱮ ᱢᱤᱫᱴᱟᱝ ᱤᱭᱟᱹ ᱛᱟᱦᱮᱸ ᱠᱟᱱᱟ, ᱯᱚᱞᱚ ᱦᱩᱱᱟᱹᱝ ᱩᱫᱽᱜᱷᱟᱴᱚᱱ ᱟᱠᱟᱫᱼᱟ ᱠᱚ, ᱚᱱᱟ ᱯᱚᱞᱚ ᱦᱩᱱᱟᱹᱝ ᱠᱟᱹᱢᱤᱜ ᱠᱟᱛᱷᱟ᱾ ᱚᱱᱟ ᱯᱳᱞᱳ ᱦᱚᱸ ᱪᱮᱫ ᱠᱚ ᱪᱤᱠᱟᱹᱭᱮᱱᱟ, ᱚᱱᱟ ᱦᱚᱸ ᱚᱱᱠᱟ ᱨᱮᱜᱮ ᱢᱮᱱᱟᱜᱼᱟ᱾ ᱡᱟᱦᱟᱸ ᱯᱷᱚᱞᱚ ᱨᱮ ᱱᱚᱣᱟ ᱥᱚᱲᱚᱠ ᱛᱮᱜᱮ ᱞᱮ ᱱᱤᱨᱵᱷᱚᱨ ᱟᱠᱟᱫ, ᱱᱤᱛᱚᱜ ᱫᱚ ᱱᱚᱣᱟ ᱛᱮᱜᱮ ᱞᱮ ᱦᱤᱡᱩᱜ ᱥᱮᱱᱚᱜ ᱠᱟᱱᱟ, ᱧᱩᱛᱮᱱ ᱧᱤᱫᱟᱹᱭᱮᱱ ᱡᱟᱦᱟᱸ ᱛᱤᱱ ᱨᱮᱜᱮ ᱱᱚᱣᱟ ᱜᱮᱞᱮ ᱵᱷᱚᱨᱥᱟ ᱟᱠᱟᱫᱼᱟ᱾ ᱟᱪᱪᱷᱟ ᱜᱚᱢᱠᱮ, ᱱᱚᱣᱟ ᱦᱚᱨ ᱛᱮᱢᱟ ᱢᱤᱫᱴᱟᱝ ᱜᱟᱱ ᱯᱷᱳᱨ ᱦᱩᱭᱞᱟᱨ ᱜᱟᱹᱰᱤ ᱦᱚᱸ ᱵᱟᱭ ᱦᱮᱡ ᱫᱟᱲᱮᱭᱟᱜᱼᱟ᱾ ᱦᱚᱴᱟᱛ ᱡᱩᱫᱤ ᱢᱤᱫᱴᱟᱝ ᱟᱹᱛᱩ ᱨᱮ, ᱟᱯᱮ ᱟᱹᱛᱩ ᱨᱮ ᱢᱤᱫᱴᱟᱝ ᱦᱚᱲᱮ ᱨᱩᱣᱟᱹ ᱦᱟᱹᱥᱩᱭᱮᱱᱟ, ᱛᱚ ᱩᱱᱤ ᱦᱚᱥᱯᱤᱴᱟᱞ ᱪᱮᱫ ᱞᱮᱠᱟ ᱛᱮᱯᱮ ᱥᱮᱴᱮᱨᱮᱭᱟ? ᱱᱚᱜᱼᱚᱭ ᱧᱮᱞ ᱵᱤᱱ ᱟᱜᱮ, ᱱᱚᱣᱟ ᱟᱹᱛᱩ ᱛᱮᱢᱟ ᱢᱤᱫᱴᱟᱝ ᱜᱟᱱ ᱟᱢᱵᱩᱞᱮᱱᱥ ᱠᱤ ᱯᱨᱟᱭᱵᱷᱮᱴ ᱜᱟᱹᱰᱤ, ᱱᱚᱣᱟ ᱚᱴᱳ ᱯᱷᱚᱴᱳ ᱢᱟ ᱫᱩᱥᱨᱟᱹ ᱠᱟᱛᱷᱟ, ᱡᱟᱦᱟᱸ ᱯᱷᱚᱞᱚ ᱨᱮ ᱡᱟᱦᱟᱸᱭ ᱡᱩᱫᱤ ᱦᱚᱲᱢᱚ ᱠᱚ ᱚᱥᱩᱠ ᱮ ᱵᱩᱡᱷᱟᱹᱣ ᱠᱮᱜᱼᱟ, ᱯᱟᱨᱠᱚᱢ ᱛᱮ ᱜᱚᱜ ᱟᱹᱜᱩ ᱠᱟᱛᱮ ᱢᱟᱱᱮ ᱱᱟᱰᱮ ᱞᱮ ᱥᱮᱴᱮᱨ ᱠᱟᱱᱟ ᱢᱟᱹᱱᱤᱠᱯᱩᱨ ᱛᱮ᱾ ᱛᱤᱱᱟᱹᱝ ᱡᱷᱟᱹᱞ ᱜᱟᱱ ᱯᱮ ᱜᱚᱜ ᱮᱭᱟ? ᱱᱚᱰᱮ ᱫᱚ ᱦᱩᱭ ᱜᱚᱫᱚᱜ ᱠᱟᱱᱟ 5 ᱠᱤᱞᱳᱢᱤᱴᱟᱨ ᱜᱟᱱ ᱦᱩᱭᱩᱜᱼᱟ ᱟᱞᱮ ᱵᱟᱞᱢᱟ ᱠᱷᱚᱱᱟᱜ ᱢᱟᱹᱱᱤᱠᱯᱩᱨ ᱛᱮᱫᱚ᱾ ᱥᱚᱨᱠᱟᱨ ᱪᱮᱫ ᱵᱤᱱ ᱞᱟᱹᱭᱟ, ᱱᱚᱝᱠᱟ ᱚᱥᱩᱵᱤᱫᱷᱟ ᱨᱮ ᱟᱯᱮ ᱢᱮᱱᱟᱜ ᱯᱮᱭᱟ? ᱥᱚᱨᱠᱟᱨ ᱴᱷᱮᱱ ᱱᱤᱱᱟᱹᱜ ᱜᱮᱞᱤᱧ ᱱᱮᱦᱚᱨᱚᱜ ᱠᱟᱱᱟ, ᱥᱚᱨᱠᱟᱨ ᱟᱹᱰᱤ ᱞᱚᱜᱚᱱ ᱟᱨ ᱞᱚᱜᱚᱱ ᱜᱮ ᱱᱚᱣᱟ ᱥᱚᱲᱚᱠ ᱨᱮᱭᱟᱜ ᱪᱮᱫ ᱞᱮᱠᱟᱨᱮ ᱢᱤᱫᱴᱟᱝ ᱵᱷᱟᱹᱞᱟᱹᱭ ᱞᱟᱹᱜᱤᱫ ᱮ ᱪᱤᱱᱛᱟᱹᱭᱟ, ᱟᱡ ᱦᱚᱸ ᱠᱟᱹᱴᱤᱡ ᱦᱚᱨ ᱰᱟᱦᱟᱨ ᱠᱟᱹᱴᱤᱡ ᱮ ᱵᱮᱱᱟᱣ ᱧᱚᱜ ᱟᱞᱮ ᱠᱷᱟᱱ ᱪᱤᱠᱟᱹᱲ ᱧᱚᱜ ᱥᱟᱺᱦᱤᱡ, ᱟᱞᱮ ᱱᱚᱣᱟ ᱴᱚᱞᱟ ᱯᱟᱲᱟ ᱠᱚᱨᱮᱱ ᱦᱚᱲ ᱟᱹᱰᱤ ᱜᱟᱱ ᱞᱮ ᱩᱯᱚᱠᱨᱤᱛᱚᱜᱼᱟ᱾ ᱚᱱᱟ ᱥᱟᱶᱛᱮ ᱡᱟᱦᱟᱸᱭ ᱜᱮ ᱵᱟᱦᱨᱮ ᱠᱚᱨᱮᱱ ᱠᱚ ᱦᱤᱡᱩᱜ ᱠᱟᱱᱟ, ᱩᱱᱠᱩ ᱠᱚᱦᱚᱸ ᱱᱟᱭ ᱵᱟᱲᱮ ᱱᱟᱯᱟᱭ ᱵᱟᱲᱮ ᱠᱚ ᱦᱤᱡᱩᱜ ᱥᱮᱱᱚᱜ ᱫᱟᱲᱮᱭᱟᱜᱼᱟ ᱢᱮᱱᱛᱮ ᱟᱹᱞᱤᱧ ᱥᱚᱨᱠᱟᱨ ᱴᱷᱮᱱ ᱞᱤᱧ ᱨᱟᱜᱚᱜ ᱠᱟᱱᱟ᱾ ᱟᱨ ᱱᱚᱰᱮ ᱱᱚᱣᱟ ᱡᱟᱦᱟᱸ ᱞᱮᱠᱟᱨᱮ ᱥᱚᱨᱠᱟᱨᱮ ᱱᱚᱣᱟ ᱟᱞᱮ ᱢᱚᱨᱟᱢᱚᱛᱤ ᱟᱞᱮ ᱢᱟ, ᱱᱤᱦᱟᱹᱛᱤ ᱱᱟᱣᱟ ᱥᱚᱲᱚᱠ ᱢᱤᱫᱴᱮᱱ ᱵᱮᱱᱟᱣ ᱟᱞᱮ ᱢᱟ᱾